ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱟᱱᱱᱟᱨᱟᱱᱤ ᱦᱮᱢᱵᱨᱚᱢ ᱟᱨ ᱥᱨᱤᱢᱚᱛᱤ ᱴᱩᱰᱩ᱾ ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱟᱱᱱᱟᱨᱟᱱᱤ ᱦᱮᱢᱵᱨᱚᱢ ᱟᱨ ᱥᱨᱤᱢᱚᱛᱤ ᱴᱩᱰᱩ᱾ ᱟᱨ ᱢᱤᱫ ᱜᱷᱟᱹᱲᱤ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱫᱤᱞᱤᱯ ᱦᱮᱢᱵᱨᱚᱢ᱾ ᱚᱯᱟᱨᱮᱥᱚᱱ ᱥᱤᱸᱫᱩᱨ ᱵᱟᱵᱚᱫ ᱛᱮ ᱞᱳᱠᱥᱚᱵᱷᱟ ᱨᱮ ᱧᱩᱢᱟᱱᱟᱜ ᱜᱟᱞᱢᱟᱨᱟᱣ ᱮᱦᱚᱵ ᱟᱠᱟᱱᱟ᱾ ᱜᱟᱞᱢᱟᱨᱟᱣ ᱨᱮ ᱥᱮᱞᱮᱫ ᱠᱟᱛᱮ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟᱭ ᱢᱮᱱ ᱟᱠᱟᱫᱟ ᱡᱮ ᱚᱯᱟᱨᱮᱥᱚᱱ ᱢᱟᱦᱟᱫᱮᱵᱟᱜ ᱛᱟᱹᱨᱤ ᱨᱮ ᱯᱟᱦᱮᱞᱜᱟᱸᱣ ᱦᱟᱢᱞᱟ ᱥᱟᱶ ᱥᱮᱞᱮᱫ ᱠᱚ ᱛᱟᱦᱮᱸ ᱠᱟᱱ ᱯᱮ ᱦᱚᱲ ᱥᱚᱱᱛᱨᱟᱥᱵᱟᱫᱤ ᱦᱚᱞᱟᱱᱚᱜ ᱠᱚ ᱜᱚᱡ ᱟᱠᱟᱫ ᱠᱚᱣᱟ᱾ ᱥᱮᱱᱟᱯᱷᱟᱹᱫ, ᱥᱤᱟᱨᱯᱤᱮᱯᱷ ᱟᱨ ᱡᱚᱢᱢᱩ ᱠᱟᱥᱢᱤᱨ ᱯᱩᱞᱤᱥ ᱱᱚᱣᱟ ᱢᱤᱥᱚᱱ ᱨᱮ ᱥᱮᱞᱮᱫ ᱠᱚ ᱛᱟᱦᱮᱸ ᱠᱟᱱᱟ᱾ ᱢᱚᱱᱛᱨᱤ ᱫᱚᱭ ᱢᱮᱱ ᱠᱮᱫᱟ ᱡᱮ ᱫᱳᱜ ᱫᱟᱨᱟᱢ ᱯᱷᱟᱹᱫ ᱠᱚ ᱯᱩᱥᱴᱟᱹᱣ ᱛᱮ ᱞᱟᱹᱭ ᱟᱠᱟᱫ ᱠᱚ ᱛᱟᱦᱮᱱᱟ ᱡᱮ ᱡᱟᱦᱟᱸᱭ ᱠᱚ ᱱᱚᱣᱟ ᱦᱟᱢᱞᱟ ᱥᱟᱶ ᱥᱮᱞᱮᱫ ᱠᱚ ᱛᱟᱦᱮᱸ ᱠᱟᱱᱟ, ᱩᱱᱠᱩ ᱡᱮᱢᱚᱱ ᱵᱷᱟᱨᱚᱛ ᱵᱟᱠᱚ ᱵᱟᱹᱜᱤ ᱫᱟᱲᱮᱭᱟᱜ᱾ ᱯᱟᱦᱮᱞᱜᱟᱸᱣ ᱥᱟᱶᱛᱮ ᱥᱚᱱᱛᱨᱟᱥᱵᱟᱫᱤ ᱦᱟᱢᱞᱟ ᱠᱟᱨᱚᱱᱟᱜ ᱛᱮ ᱚᱯᱟᱨᱮᱥᱚᱱ ᱥᱤᱸᱫᱩᱨ ᱵᱟᱵᱚᱫ ᱛᱮ ᱧᱩᱢᱟᱱᱟᱜ ᱜᱟᱞᱢᱟᱨᱟᱣ ᱯᱚᱱᱚᱛ ᱥᱚᱵᱷᱟ ᱨᱮ ᱮᱦᱚᱵ ᱟᱠᱟᱱᱟ᱾ ᱜᱟᱞᱢᱟᱨᱟᱣ ᱮᱛᱚᱦᱚᱵ ᱨᱮ ᱫᱳᱜ ᱫᱟᱨᱟᱢ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ 26 ᱡᱚᱱᱟ ᱵᱷᱟᱨᱚᱛᱤᱭᱚ ᱜᱚᱜᱚᱡ ᱠᱚ ᱯᱮ ᱦᱚᱲ ᱡᱚᱝᱜᱤ ᱜᱚᱡ ᱠᱚᱨᱮ ᱵᱷᱟᱨᱚᱛᱤᱭᱚ ᱥᱮᱱᱟ ᱟᱨ ᱫᱳᱜ ᱫᱟᱨᱟᱢ ᱯᱷᱟᱹᱫ ᱮ ᱥᱟᱨᱦᱟᱣ ᱟᱠᱟᱫ ᱠᱚᱣᱟ᱾ ᱩᱱᱤ ᱫᱚᱭ ᱢᱮᱱ ᱟᱠᱟᱫᱟ, ᱯᱟᱦᱮᱞᱜᱟᱸᱣ ᱨᱮ ᱥᱟᱸᱜᱷᱟᱨᱤᱭᱟᱹ ᱜᱚᱡ ᱠᱚ ᱡᱚᱵᱟᱵ ᱨᱮ ᱵᱷᱟᱨᱚᱛᱤᱭᱚ ᱦᱟᱹᱛᱭᱟᱹᱨᱠᱤᱭᱟᱹ ᱯᱷᱟᱹᱫ ᱫᱚ ᱯᱟᱠᱤᱥᱛᱟᱱ ᱵᱷᱤᱛᱨᱤ ᱨᱮ ᱵᱚᱞᱚ ᱠᱟᱛᱮ 100 ᱠᱷᱚᱱ ᱦᱚᱸ ᱵᱟᱹᱲᱛᱤ ᱥᱚᱱᱛᱨᱟᱥᱤ ᱠᱚ ᱜᱚᱡ ᱟᱠᱟᱫ ᱠᱚᱣᱟ᱾ ᱵᱤᱦᱟᱨ ᱨᱮ ᱧᱩᱢᱟᱱᱟᱜ ᱟᱹᱨᱩᱯᱷᱮᱨᱟᱣ ᱠᱟᱹᱢᱤᱦᱚᱨᱟ ᱢᱮᱱᱮᱫ ᱮᱥᱟᱭᱟᱨ ᱵᱟᱵᱚᱫ ᱛᱮᱱᱟᱜ ᱥᱩᱱᱟᱹᱱᱤ ᱨᱮ ᱛᱮᱦᱮᱧ ᱥᱤᱨᱟᱹ ᱠᱳᱨᱴ ᱮ ᱢᱮᱱ ᱟᱠᱟᱫᱟ ᱡᱮ ᱟᱹᱰᱤ ᱥᱟᱸᱜᱮ ᱵᱷᱳᱴᱟᱨ ᱠᱚᱣᱟᱜ ᱧᱩᱛᱩᱢ ᱵᱟᱫ ᱞᱮᱱᱠᱷᱟᱱ ᱱᱚᱣᱟ ᱠᱟᱹᱢᱤᱦᱚᱨᱟ ᱫᱚ ᱛᱷᱩᱠᱩᱢ ᱫᱚᱦᱚ ᱦᱩᱭ ᱫᱟᱲᱮᱭᱟᱜᱼᱟ᱾ ᱱᱚᱛᱮ, ᱮᱥᱟᱭᱟᱨ ᱵᱤᱨᱩᱫᱷ ᱥᱩᱯᱨᱤᱢ ᱠᱳᱨᱴ ᱨᱮ ᱵᱤᱪᱟᱹᱨᱟᱫᱷᱤᱱ ᱢᱟᱢᱞᱟ ᱨᱮ ᱥᱮᱞᱮᱫ ᱞᱟᱹᱜᱤᱫ ᱛᱮ ᱯᱚᱪᱷᱤᱢ ᱵᱟᱝᱞᱟ ᱯᱚᱱᱚᱛ ᱫᱚ ᱫᱟᱨᱠᱷᱟᱥ ᱮ ᱥᱟᱢᱟᱝ ᱟᱠᱟᱫᱟ᱾ ᱯᱚᱱᱚᱛ ᱥᱮᱡ ᱠᱷᱚᱱ ᱟᱹᱭᱤᱱᱡᱤᱵᱤᱭᱟᱹ ᱢᱟᱱᱚᱛᱟᱱ ᱠᱚᱯᱤᱞ ᱥᱤᱵᱵᱟᱞ ᱛᱮᱦᱮᱧ ᱱᱚᱣᱟ ᱫᱟᱨᱠᱷᱟᱥ ᱮ ᱫᱟᱹᱠᱷᱤᱞ ᱟᱠᱟᱫᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱫᱚ ᱜᱟᱯᱟ ᱢᱤᱫ ᱢᱟᱦᱟ ᱞᱟᱹᱜᱤᱫ ᱛᱮ ᱱᱚᱣᱟ ᱯᱚᱱᱚᱛ ᱛᱮ ᱦᱤᱡᱩᱜ ᱠᱟᱱᱟ᱾ ᱫᱤᱞᱞᱤ ᱠᱷᱚᱱ ᱩᱰᱟᱹᱱ ᱯᱷᱟᱹᱫᱟᱜ ᱧᱩᱢᱟᱱᱟᱜ ᱜᱟᱹᱰᱤ ᱛᱮ ᱠᱳᱞᱠᱟᱛᱟ ᱩᱰᱟᱹᱱ ᱜᱷᱟᱹᱴᱤ ᱨᱮ ᱨᱟᱥᱴᱨᱚᱯᱚᱛᱤ ᱫᱚᱭ ᱥᱮᱴᱮᱨᱚᱜᱼᱟ᱾ ᱚᱸᱰᱮ ᱠᱷᱚᱱ ᱦᱮᱞᱤᱠᱚᱯᱴᱟᱨ ᱛᱮ ᱥᱤᱫᱷᱟᱹ ᱥᱚᱡᱷᱮ ᱠᱚᱞᱞᱟᱱᱤ ᱛᱮᱭ ᱪᱟᱞᱟᱜᱼᱟ᱾ ᱠᱚᱞᱞᱟᱱᱤ ᱮᱢᱥ ᱨᱮᱭᱟᱜ ᱯᱟᱹᱦᱤᱞ ᱥᱟᱢᱮᱞᱟᱭ ᱥᱟᱯᱲᱟᱣ ᱟᱠᱷᱲᱟ ᱨᱮ ᱩᱱᱤ ᱫᱚ ᱵᱷᱟᱥᱚᱱ ᱮ ᱮᱢᱟ᱾ ᱤᱱᱟᱹ ᱛᱟᱭᱚᱢ ᱛᱟᱨᱟᱥᱤᱧ ᱥᱮᱫ ᱫᱚᱠᱠᱷᱤᱱᱮᱥᱣᱚᱨ ᱢᱚᱱᱫᱤᱨ ᱛᱮ ᱯᱩᱡᱟᱹ ᱮᱢᱚᱜ ᱨᱮᱭᱟᱜ ᱠᱟᱛᱷᱟ ᱢᱮᱱᱟᱜ ᱛᱟᱭᱟ᱾ ᱞᱚᱠᱠᱷᱤᱵᱟᱨ 31 ᱡᱩᱞᱟᱭ ᱨᱟᱡᱽᱵᱷᱚᱵᱚᱱ ᱨᱮ ᱧᱩᱢᱟᱱ ᱦᱚᱲ ᱠᱚ ᱥᱟᱶ ᱧᱟᱯᱟᱢᱚᱜ ᱨᱮᱭᱟᱜ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩᱣᱟᱜ ᱢᱮᱱᱟᱜ ᱛᱟᱭᱟ᱾ ᱤᱱᱟᱹ ᱛᱟᱭᱚᱢ ᱮᱱᱦᱤᱞᱳᱜ ᱜᱮ ᱛᱤᱠᱤᱱ ᱠᱳᱞᱠᱟᱛᱟ ᱠᱷᱚᱱ ᱡᱷᱟᱲᱠᱷᱚᱸᱰ ᱨᱮᱭᱟᱜ ᱫᱮᱣᱜᱷᱚᱨ ᱥᱮᱫ ᱮ ᱢᱚᱦᱰᱟᱜᱼᱟ᱾ ᱵᱟᱪᱷᱚᱱ ᱠᱚᱢᱤᱥᱚᱱ ᱫᱚ ᱵᱷᱳᱴᱟᱨ ᱞᱤᱥᱴ ᱨᱮᱭᱟᱜ ᱧᱩᱢᱟᱱᱟᱜ ᱥᱚᱦᱟᱲ ᱥᱩᱫᱷᱨᱟᱹᱣᱱᱟ ᱵᱟᱵᱚᱛ ᱦᱚᱲᱟᱜ ᱵᱚᱛᱚᱨ ᱪᱟᱵᱟᱭ ᱛᱟᱠᱚ ᱞᱟᱹᱜᱤᱫ 2002 ᱥᱟᱞ ᱨᱮᱭᱟᱜ ᱵᱷᱳᱴᱟᱨ ᱞᱤᱥᱴ ᱮ ᱥᱚᱫᱚᱨ ᱟᱠᱟᱫᱟ᱾ ᱱᱤᱛ ᱦᱟᱹᱵᱤᱡ ᱛᱮ 11 ᱜᱚᱴᱮᱱ ᱡᱤᱞᱟᱹ ᱨᱮᱭᱟᱜ 109 ᱜᱚᱴᱮᱱ ᱵᱤᱫᱷᱟᱱ ᱥᱚᱵᱷᱟ ᱠᱮᱱᱫᱨᱚ ᱨᱮᱭᱟᱜ ᱵᱷᱳᱴᱟᱨ ᱞᱤᱥᱴ ᱮ ᱟᱯᱞᱳᱰ ᱟᱠᱟᱫᱟ ᱥᱤᱨᱟᱹ ᱵᱟᱪᱷᱱᱟᱣᱱᱤ ᱜᱟᱹᱞᱤᱢᱟᱜ ᱣᱮᱵᱥᱟᱭᱤᱴ ᱨᱮ᱾ ᱯᱚᱱᱚᱛ ᱨᱮᱱ ᱦᱚᱲ ᱡᱮᱢᱚᱱ ᱟᱹᱰᱤ ᱟᱞᱜᱟ ᱛᱮ ᱟᱠᱚᱣᱟᱜ ᱧᱩᱛᱩᱢ ᱠᱚ ᱥᱮᱸᱫᱽᱨᱟ ᱧᱟᱢ ᱫᱟᱲᱮᱭᱟᱜ, ᱚᱱᱟ ᱦᱩᱫᱤᱥ ᱠᱟᱛᱮ ᱜᱮ ᱵᱟᱪᱷᱚᱱ ᱠᱚᱢᱤᱥᱚᱱ ᱱᱚᱣᱟᱭ ᱜᱚᱴᱟᱣ ᱟᱠᱟᱫᱟ᱾ ᱵᱤᱡᱮᱯᱤ ᱫᱚ ᱨᱟᱡᱽᱟᱹᱨᱤ ᱫᱚᱞ ᱠᱚ ᱠᱷᱚᱱ ᱵᱩᱛᱷ ᱞᱮᱵᱮᱞ ᱜᱟᱹᱞᱤᱢ ᱢᱮᱱᱮᱫ ᱵᱤᱮᱞᱳ ᱠᱚᱣᱟᱜ ᱞᱤᱥᱴ ᱠᱚᱭ ᱠᱚ ᱨᱮᱭᱟᱜ ᱵᱟᱵ ᱮ ᱥᱟᱢᱟᱝ ᱟᱠᱟᱫᱟ᱾ ᱵᱟᱪᱷᱚᱱ ᱠᱚᱢᱤᱥᱚᱱᱟᱜ ᱱᱳᱴᱤᱥ ᱞᱮᱠᱟᱛᱮ ᱢᱤᱢᱤᱫ ᱵᱩᱛᱷ ᱨᱮ ᱥᱛᱷᱟᱭᱤ ᱠᱟᱹᱢᱤᱭᱟᱹ ᱠᱚ ᱵᱤᱮᱞᱳ ᱦᱩᱫᱟᱹ ᱨᱮ ᱵᱟᱦᱟᱞ ᱠᱚ ᱦᱩᱭᱩᱜᱼᱟ᱾ ᱛᱚᱵᱮ ᱚᱸᱰᱮ ᱥᱛᱷᱟᱭᱤ ᱠᱟᱹᱢᱤᱭᱟᱹ ᱵᱟᱠᱚ ᱧᱟᱢ ᱞᱮᱱᱠᱷᱟᱱ ᱚᱸᱰᱮ ᱫᱚ ᱮᱥᱰᱤᱳ ᱠᱚ ᱟᱱᱰᱟᱨᱴᱮᱠᱤᱝ ᱮᱢ ᱠᱟᱛᱮ ᱚᱥᱛᱷᱟᱭᱤ ᱠᱟᱹᱢᱤᱭᱟᱹ ᱵᱟᱦᱟᱞ ᱨᱮᱭᱟᱜ ᱵᱟᱵ ᱮ ᱫᱚᱦᱚ ᱟᱠᱟᱫᱟ᱾ ᱯᱚᱱᱚᱛ ᱥᱚᱨᱠᱟᱨ ᱫᱚ ᱛᱚᱸᱜᱮ ᱵᱟᱹᱥᱨᱤ ᱨᱮ ᱛᱟᱭᱚᱢ ᱟᱠᱟᱱ ᱜᱟᱸᱛᱟᱠ ᱨᱮᱱ 5000 ᱯᱟᱹᱴᱷᱩᱣᱟᱹ ᱡᱩᱫᱟᱹ ᱡᱩᱫᱟᱹ ᱪᱟᱹᱠᱨᱤ ᱵᱤᱰᱟᱹᱣ ᱨᱮ ᱞᱟᱹᱜᱤᱫ ᱛᱟᱹᱞᱤᱢ ᱮ ᱮᱢᱟᱣᱟᱠᱚᱣᱟ᱾ ᱡᱳᱜᱽᱜᱚᱥᱨᱤ ᱯᱟᱱᱛᱷᱟ ᱟᱣᱛᱟ ᱨᱮ ᱛᱚᱯᱚᱥᱤᱞᱤ ᱡᱟᱹᱛᱤ, ᱛᱚᱯᱚᱥᱤᱞᱤ ᱩᱯᱚᱡᱟᱹᱛᱤ ᱟᱨ ᱮᱴᱟᱜ ᱵᱮᱼᱞᱟᱦᱟᱱᱛᱤ ᱜᱟᱸᱛᱟᱠ ᱨᱮᱱ ᱯᱟᱹᱴᱷᱩᱣᱟᱹ ᱠᱚ ᱡᱮᱤᱤ, ᱰᱟᱵᱞᱤᱭᱩᱵᱤᱡᱮᱤᱤ ᱟᱨ ᱱᱤᱴ ᱞᱮᱠᱟᱱ ᱦᱮᱯᱨᱟᱣ ᱟᱱᱟᱜ ᱵᱤᱰᱟᱹᱣ ᱨᱮᱭᱟᱜ ᱥᱟᱯᱲᱟᱣ ᱞᱟᱹᱜᱤᱫ ᱵᱤᱱ ᱠᱷᱚᱨᱪᱟ ᱛᱮ ᱦᱳᱥᱴᱮᱞ ᱨᱮ ᱫᱚᱦᱚ ᱠᱟᱛᱮ ᱛᱟᱹᱞᱤᱢ ᱠᱚ ᱮᱢᱟᱣᱟᱠᱚᱣᱟ᱾ ᱯᱚᱱᱚᱛ ᱥᱚᱨᱠᱟᱨᱟᱜ ᱵᱮᱼᱞᱟᱦᱟᱱᱛᱤ ᱜᱟᱸᱛᱟᱠ ᱵᱷᱟᱹᱞᱟᱹᱭ ᱫᱚᱯᱛᱚᱨᱟᱜ ᱠᱩᱨᱩᱢᱩᱴᱩ ᱛᱮ ᱯᱚᱱᱚᱛ ᱨᱮᱭᱟᱜ ᱡᱩᱫᱟᱹ ᱡᱩᱫᱟᱹ ᱴᱷᱟᱹᱭ ᱨᱮ ᱢᱮᱱᱟᱜ 100 ᱜᱚᱴᱮᱱ ᱠᱮᱱᱫᱨᱚ ᱨᱮ ᱢᱤᱫ ᱥᱟᱶᱛᱮ ᱛᱟᱹᱞᱤᱢ ᱠᱮᱢᱯ ᱫᱚ ᱮᱦᱚᱵᱚᱜᱼᱟ᱾ ᱢᱤᱢᱤᱫ ᱠᱮᱱᱫᱨᱚ ᱨᱮ 30 ᱡᱚᱱᱟ ᱯᱟᱹᱴᱷᱩᱣᱟᱹ ᱢᱤᱢᱤᱫ ᱫᱷᱟᱯ ᱨᱮ ᱛᱟᱹᱞᱤᱢ ᱠᱚ ᱮᱢᱟᱣᱟᱠᱚᱣᱟ᱾ ᱯᱩᱨᱟᱹ ᱠᱳᱨᱥ ᱜᱮ ᱦᱳᱥᱴᱮᱞ ᱟᱨ ᱯᱚᱱᱚᱛ ᱥᱮᱡ ᱠᱷᱚᱱ ᱛᱟᱹᱞᱤᱢ ᱠᱚ ᱮᱢᱟᱣᱟᱠᱚᱣᱟ᱾ ᱡᱚᱢ ᱧᱩ, ᱯᱟᱲᱦᱟᱱ ᱥᱟᱢᱟᱜᱽᱨᱤ, ᱥᱴᱮᱥᱚᱱᱟᱨᱤ, ᱦᱚᱲᱢᱚ ᱥᱟᱶᱟᱨ ᱵᱤᱫᱷᱟᱱ ᱨᱮᱭᱟᱜ ᱠᱤᱴ ᱠᱚ ᱵᱮᱜᱚᱨ ᱯᱚᱭᱥᱟ ᱛᱮᱠᱚ ᱮᱢᱟᱣᱟᱠᱚᱣᱟ᱾ ᱡᱟᱹᱱᱟᱹᱛᱤᱭᱟᱹᱨᱤ ᱛᱟᱹᱨᱩᱵ ᱢᱟᱦᱟ ᱛᱮᱦᱮᱧ ᱜᱚᱴᱟ ᱫᱤᱥᱚᱢ ᱨᱮ ᱢᱟᱱᱟᱣᱚᱜ ᱠᱟᱱᱟ᱾ ᱡᱟᱣ ᱥᱮᱨᱢᱟ 29 ᱡᱩᱞᱟᱭ ᱛᱟᱹᱨᱩᱵ ᱟᱜ ᱛᱟᱦᱮᱱ ᱴᱷᱟᱹᱭ ᱨᱟᱹᱠᱷᱤ ᱡᱚᱜᱟᱣ, ᱫᱤᱥᱩᱣᱟᱹ ᱟᱣᱫᱷᱟᱱ ᱵᱟᱹᱲᱛᱤ ᱟᱨ ᱜᱚᱴᱟ ᱫᱩᱱᱤᱭᱟᱹ ᱨᱮ ᱨᱟᱹᱠᱷᱤ ᱡᱚᱜᱟᱣ ᱪᱮᱛᱟᱱ ᱨᱮ ᱡᱳᱨ ᱮᱢᱟᱣᱟᱜ ᱞᱟᱹᱜᱤᱫ ᱜᱮ ᱛᱮᱦᱮᱧᱟᱜ ᱫᱤᱱ ᱫᱚ ᱢᱟᱱᱟᱣᱚᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱦᱮᱯᱟᱴᱟᱭᱴᱤᱥ ᱨᱮᱱᱟᱜ ᱚᱡᱮ ᱟᱨ ᱛᱤᱠᱤᱪᱷᱟ ᱵᱟᱵᱚᱫ ᱛᱮ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚ ᱥᱩᱫᱷᱩᱞᱟᱞ ᱥᱚᱨᱮᱱ᱾ ᱦᱮᱯᱟᱴᱟᱭᱴᱤᱥ ᱟᱡᱟᱨ ᱵᱟᱵᱚᱫ ᱛᱮᱱᱟᱜ ᱯᱟᱹᱦᱤᱞ ᱦᱤᱸᱥ ᱨᱮᱱᱟᱜ ᱜᱟᱞᱢᱟᱨᱟᱣ ᱯᱮ ᱟᱸᱡᱚᱢ ᱟᱠᱟᱫᱼᱟ᱾ ᱤᱱᱟᱹᱨᱮ ᱥᱮᱴᱮᱨ ᱮ ᱛᱟᱦᱮᱸ ᱠᱟᱱᱟ ᱰᱟᱠᱛᱟᱨ ᱯᱨᱮᱢ ᱠᱩᱢᱟᱨ ᱦᱟᱸᱥᱫᱟ᱾ ᱛᱮᱦᱮᱧ ᱦᱚᱸ ᱱᱤᱭᱟᱹ ᱫᱚᱥᱟᱨ ᱦᱤᱸᱥ ᱨᱮᱱᱟᱜ ᱜᱟᱞᱢᱟᱨᱟᱣ ᱨᱮ ᱥᱮᱴᱮᱨ ᱢᱮᱱᱟᱜ ᱟᱠᱟᱫᱮᱭᱟ ᱰᱟᱠᱛᱟᱨ ᱯᱨᱮᱢ ᱠᱩᱢᱟᱨ ᱦᱟᱸᱥᱫᱟ᱾ ᱦᱟᱸᱥᱫᱟ ᱜᱚᱢᱠᱮ ᱫᱚ ESI ᱦᱟᱥᱯᱟᱛᱟᱞ ᱨᱮᱱ ᱥᱮᱱᱴᱨᱟᱞ ᱢᱮᱰᱤᱠᱮᱞ ᱥᱴᱳᱨᱥ ᱨᱮᱱ ᱤᱱᱪᱟᱨᱡᱽ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱢᱟ ᱦᱟᱸᱥᱫᱟ ᱜᱚᱢᱠᱮ, ᱛᱮᱦᱮᱧ ᱫᱚᱦᱲᱟ ᱛᱮ ᱥᱟᱹᱜᱩᱱ ᱫᱟᱨᱟᱢ, ᱢᱟ ᱡᱚᱦᱟᱨ᱾ ᱡᱚᱦᱟᱨ᱾ ᱛᱮᱦᱮᱧ ᱫᱚ ᱮᱛᱚᱦᱚᱵ ᱨᱮ ᱞᱟᱹᱭ ᱢᱮ, ᱦᱮᱯᱟᱴᱟᱭᱴᱤᱥ B, ᱱᱤᱭᱟᱹ ᱦᱚᱸ ᱟᱹᱰᱤ ᱡᱟᱹᱥᱛᱤ ᱟᱸᱡᱚᱢᱚᱜᱼᱟ, ᱱᱤᱭᱟᱹ ᱵᱟᱵᱚᱫ ᱛᱮ ᱞᱟᱹᱭ ᱢᱮ᱾ ᱯᱟᱹᱦᱤᱞ ᱨᱮᱢᱟ ᱦᱮᱯᱟᱴᱟᱭᱴᱤᱥ A R E ᱞᱟᱝ ᱜᱟᱞᱢᱟᱨᱟᱣ ᱟᱠᱟᱫ᱾ ᱱᱚᱣᱟ B ᱫᱚ ᱡᱩᱫᱟᱹ ᱜᱮᱭᱟ᱾ ᱱᱚᱣᱟ ᱫᱚ ᱢᱤᱫᱴᱮᱡ ᱵᱷᱟᱭᱨᱟᱥ ᱜᱟᱱ ᱛᱮᱜᱮ ᱦᱩᱭᱩᱜ ᱠᱟᱱᱟ, ᱢᱮᱱᱠᱷᱟᱱ ᱱᱩᱠᱩ ᱵᱷᱟᱭᱨᱟᱥ ᱫᱚ ᱢᱟᱭᱟᱢ ᱨᱮᱜᱮ ᱠᱚ ᱛᱟᱦᱮᱱᱟ᱾ ᱟᱪᱪᱷᱟ᱾ ᱟᱨ ᱦᱚᱲᱢᱚ ᱨᱮᱜᱮ ᱠᱚ ᱵᱟᱥᱚᱜᱼᱟ᱾ ᱟᱨ ᱱᱩᱠᱩ ᱫᱚ ᱱᱚᱜᱼᱚ ᱱᱚᱣᱟ ᱢᱟᱭᱟᱢ ᱢᱤᱫ ᱦᱚᱲᱢᱚ ᱠᱷᱚᱡ ᱟᱨ ᱢᱤᱫ ᱦᱚᱲᱢᱚ ᱨᱮ ᱩᱪᱟᱹᱲ ᱞᱮᱱᱠᱷᱟᱡ, ᱥᱮ ᱡᱟᱦᱟᱸᱭᱟᱜ ᱨᱟᱥᱟ ᱢᱤᱫ ᱦᱚᱲᱢᱚ ᱠᱷᱚᱡ ᱟᱨ ᱢᱤᱫ ᱦᱚᱲᱢᱚ ᱨᱮ ᱪᱟᱞᱟᱣ ᱞᱮᱱᱠᱷᱟᱡ, ᱛᱚᱵᱮ ᱜᱮ ᱦᱩᱭᱩᱜᱼᱟ᱾ ᱟᱨ ᱱᱚᱣᱟ ᱫᱚ ᱵᱚᱛᱚᱨᱟᱱᱟᱜ ᱠᱟᱱ ᱜᱮᱭᱟ᱾ ᱟᱪᱪᱷᱟ᱾ ᱮᱴᱟᱜ ᱚᱱᱠᱟᱱᱟᱜ A ᱠᱷᱚᱡ ᱦᱚᱸ ᱟᱹᱰᱤ ᱵᱚᱛᱚᱨᱟᱱᱟᱜ ᱱᱚᱣᱟ ᱫᱚ ᱦᱮᱯᱟᱴᱟᱭᱴᱤᱥ B ᱠᱟᱱᱟ᱾ ᱟᱢᱮᱢ ᱞᱟᱹᱭ ᱞᱮᱫᱟ ᱡᱮ ᱦᱮᱯᱟᱴᱟᱭᱴᱤᱥ A ᱡᱟᱦᱟᱸ, ᱚᱱᱟ ᱫᱚ ᱟᱹᱰᱤ ᱵᱚᱛᱚᱨᱟᱱᱟᱜ ᱫᱚ ᱵᱟᱝ ᱠᱟᱱᱟ᱾ ᱤᱱᱠᱟᱹᱱᱟᱜ ᱨᱮᱥᱴ ᱠᱚ ᱡᱩᱫᱤ ᱦᱚᱲᱢᱚᱭ ᱧᱟᱢᱟ, ᱡᱩᱫᱤ ᱡᱚᱢ ᱧᱩ ᱨᱮ ᱡᱩᱫᱤ ᱚᱱᱠᱟᱱᱟᱜ ᱱᱤᱭᱚᱢ ᱠᱟᱹᱱᱩᱱ ᱠᱚ ᱯᱟᱞᱟᱜᱼᱟ ᱟᱨ ᱥᱚᱱᱛᱚᱨ ᱨᱮ ᱛᱟᱦᱮᱱ ᱦᱩᱭᱩᱜᱼᱟ, ᱚᱱᱟ ᱫᱚ ᱟᱹᱰᱤ ᱡᱚᱠᱷᱟᱡ ᱜᱮ ᱟᱡ ᱛᱮᱜᱮ ᱵᱮᱥᱚᱜᱼᱟ᱾ ᱟᱨ ᱦᱮᱯᱟᱴᱟᱭᱴᱤᱥ E ᱫᱚ ᱦᱟᱢᱟᱞ ᱦᱚᱲᱢᱚ ᱛᱤᱨᱞᱟᱹ ᱠᱚ ᱞᱟᱹᱜᱤᱫ ᱫᱚ ᱚᱱᱟ ᱫᱚ ᱵᱚᱛᱚᱨᱟᱱᱟᱜ ᱠᱟᱱᱟ᱾ ᱟᱨᱮᱢ ᱞᱟᱹᱭᱮᱫᱟ ᱡᱮ B ᱫᱚ ᱟᱹᱰᱤ ᱵᱚᱛᱚᱨᱟᱱᱟ᱾ ᱵᱤ ᱫᱚ ᱵᱚᱛᱚᱨᱟᱱᱟᱜ ᱠᱟᱱ ᱜᱮᱭᱟ᱾ ᱵᱤ ᱫᱚ ᱵᱚᱛᱚᱨᱟᱱᱟᱜ᱾ ᱚᱱᱟ ᱵᱤ ᱫᱚ ᱡᱚᱛᱚ ᱠᱷᱚᱡ ᱡᱟᱹᱥᱛᱤ ᱧᱮᱞᱚᱜᱼᱟ ᱟᱵᱚ ᱱᱚᱣᱟ ᱥᱚᱢᱟᱡᱽ ᱢᱚᱫᱽᱫᱷᱮ ᱨᱮ᱾ ᱟᱫᱚ ᱱᱚᱜᱼᱚ ᱱᱚᱣᱟᱛᱮ ᱵᱤ ᱫᱚ ᱵᱚᱛᱚᱨᱚᱜ ᱠᱟᱱ ᱜᱮᱭᱟ, ᱠᱟᱨᱚᱱ ᱱᱚᱣᱟ ᱫᱚ ᱵᱚᱛᱚᱨᱟᱜ ᱠᱟᱱᱟ ᱱᱚᱣᱟ ᱠᱟᱨᱚᱱ ᱛᱮ ᱡᱮ ᱱᱩᱭ ᱫᱚ ᱤᱱᱵᱚᱨᱚᱰ ᱥᱮ ᱞᱤᱵᱷᱟᱨ ᱚᱠᱟ ᱠᱚ ᱢᱮᱛᱟᱜ ᱠᱟᱱ, ᱚᱱᱟ ᱫᱚᱭ ᱵᱟᱹᱲᱤᱡ ᱩᱛᱟᱹᱨᱟ᱾ ᱟᱪᱪᱷᱟ᱾ ᱢᱮᱱᱟᱠᱚ ᱯᱷᱟᱭᱵᱨᱳᱥᱤᱥ, ᱢᱟᱱᱮ ᱵᱟᱝ ᱡᱩᱛ ᱨᱩᱣᱟᱹᱲᱚᱜ ᱞᱮᱠᱟ ᱩᱱᱤ ᱫᱚ ᱟᱫᱚ ᱚᱱᱟ ᱫᱚ ᱰᱷᱤᱢᱵᱟᱹ ᱞᱮᱠᱟ ᱠᱮᱴᱮᱡᱚᱜᱼᱟ᱾ ᱟᱫᱚ ᱟᱵᱚ ᱚᱱᱟ ᱡᱩᱫᱤ ᱞᱤᱵᱷᱟᱨ ᱥᱮ ᱤᱱᱵᱚᱨᱚ ᱚᱠᱟᱴᱟᱜ ᱡᱩᱫᱤ ᱵᱟᱭ ᱠᱟᱹᱢᱤ ᱠᱷᱟᱡ, ᱛᱟᱦᱞᱮ ᱟᱵᱚᱣᱟᱜ ᱦᱚᱲᱢᱚ ᱨᱮ ᱵᱟᱫ ᱵᱟᱹᱠᱤ ᱠᱟᱹᱢᱤ ᱠᱚᱫᱚ ᱡᱚᱛᱚ ᱟᱴᱚᱠ ᱪᱟᱵᱟᱜᱼᱟ᱾ ᱦᱚᱲᱢᱚ ᱵᱟᱹᱲᱤᱡ ᱪᱟᱵᱟᱜ ᱛᱟᱵᱚᱱᱟ, ᱟᱫᱚ ᱢᱩᱥᱠᱤᱞ ᱨᱮᱵᱚᱱ ᱯᱟᱲᱟᱜᱼᱟ᱾ ᱵᱷᱟᱭᱨᱟᱥ ᱫᱚ ᱢᱤᱫ ᱡᱟᱭᱜᱟ ᱨᱮᱫᱚ ᱵᱟᱭ ᱠᱟᱹᱢᱤᱭᱟ᱾ ᱥᱟᱵᱮ ᱠᱷᱟᱡ ᱫᱚ ᱞᱤᱵᱷᱟᱨ ᱜᱚᱴᱟ ᱜᱮᱭ ᱥᱟᱵᱮᱭᱟ᱾ ᱟᱫᱚ ᱜᱚᱴᱟᱭ ᱥᱟᱵ ᱯᱩᱨᱟᱹᱣ ᱞᱮᱠᱷᱟᱡ ᱟᱨ ᱱᱩᱭ ᱡᱩᱫᱤ ᱵᱟᱹᱲᱤᱡ ᱞᱮᱠᱷᱟᱡ, ᱰᱷᱤᱢᱵᱟᱹ ᱞᱮᱠᱷᱟᱡ ᱮ, ᱚᱱᱟ ᱠᱚ ᱢᱮᱱ ᱯᱷᱟᱭᱵᱨᱳᱥᱤᱥ, ᱰᱷᱤᱢᱵᱟᱹ ᱩᱛᱟᱹᱨ ᱞᱮᱠᱷᱟᱡ ᱮ, ᱛᱟᱦᱞᱮ ᱟᱫᱚ ᱵᱟᱭ ᱠᱟᱹᱢᱤ ᱞᱮᱠᱷᱟᱡ, ᱟᱫᱚ ᱚᱱᱟ ᱞᱤᱵᱷᱟᱨ ᱵᱚᱫᱚᱞ ᱨᱮᱭᱟᱜ, ᱴᱨᱟᱱᱥᱯᱞᱟᱱᱴ ᱨᱮᱭᱟᱜ ᱠᱟᱛᱷᱟ ᱦᱚᱸ ᱦᱩᱫᱤᱥ ᱦᱩᱭᱩᱜ ᱛᱟᱵᱚᱱᱟ ᱡᱩᱫᱤ ᱵᱟᱧᱪᱟᱜ ᱠᱷᱚᱡᱚᱜ ᱠᱷᱟᱡ᱾ ᱟᱪᱪᱷᱟ, ᱟᱫᱚᱢ ᱞᱟᱹᱭ ᱠᱮᱫᱟ ᱡᱮ ᱮ ᱟᱨ ᱤ ᱫᱚ ᱱᱤᱭᱟᱹ ᱫᱚ ᱧᱩ ᱫᱟᱜ, ᱧᱩ ᱫᱟᱜ ᱛᱮ᱾ ᱧᱩ ᱫᱟᱜ ᱛᱮ ᱵᱷᱟᱭᱨᱟᱥ ᱠᱚ ᱩᱪᱟᱹᱲᱚᱜ ᱠᱟᱱᱟ, ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱪᱷᱟᱨᱟᱜ ᱠᱟᱱᱟ᱾ ᱟᱨ ᱵᱤ ᱫᱚᱢ ᱞᱟᱹᱭᱮᱫᱼᱟ ᱡᱮ ᱦᱚᱲᱢᱚ ᱢᱟᱭᱟᱢ ᱟᱨ ᱵᱟᱝᱠᱷᱟᱱ ᱦᱚᱲᱢᱚ ᱨᱮᱱᱟᱜ ᱡᱟᱦᱟᱸ ᱨᱟᱥᱟ, ᱤᱱᱟᱹ ᱠᱚ ᱡᱩᱫᱤ ᱢᱤᱫᱴᱮᱱ ᱨᱩᱜᱤ ᱠᱷᱚᱱᱟᱜ ᱟᱨ ᱢᱤᱫ ᱦᱚᱲ ᱴᱷᱮᱱ ᱪᱟᱞᱟᱜ ᱠᱷᱟᱡ, ᱤᱱᱟᱹ ᱠᱚ ᱫᱟᱨᱟᱭ ᱛᱮ ᱦᱮᱯᱟᱴᱟᱭᱴᱤᱥ ᱵᱤ ᱫᱚ ᱧᱟᱧᱟᱢᱟ᱾ ᱦᱮᱸ, ᱱᱚᱜᱼᱚᱭ ᱡᱮᱢᱚᱱ ᱱᱚᱣᱟ ᱢᱟᱭᱟᱢ ᱩᱪᱟᱹᱲ, ᱢᱤᱫ ᱦᱚᱲᱟᱜ ᱡᱩᱫᱤ ᱚᱱᱟ ᱦᱮᱯᱟᱴᱟᱭᱴᱤᱥ ᱵᱤ ᱛᱟᱦᱮᱱ ᱠᱷᱟᱡ ᱚᱱᱟ ᱢᱟᱭᱟᱢ ᱨᱮ, ᱟᱨ ᱚᱱᱟ ᱢᱟᱭᱟᱢ ᱡᱩᱫᱤ ᱟᱨ ᱢᱤᱫ ᱦᱚᱲ ᱢᱟᱭᱟᱢ ᱨᱮ ᱩᱱᱤ ᱮᱢᱟᱭ ᱠᱷᱟᱡ, ᱚᱱᱟ ᱛᱟᱦᱮᱱ ᱠᱷᱟᱡ ᱫᱚ ᱩᱱᱤ ᱫᱚ ᱦᱮᱯᱟᱴᱟᱭᱴᱤᱥ ᱧᱟᱢᱮᱭᱟ᱾ ᱫᱚᱥᱟᱨᱟᱜ ᱫᱚ ᱦᱩᱭᱩᱜ ᱠᱟᱱᱟ ᱚᱱᱮ ᱠᱚ ᱠᱷᱚᱫᱟᱜ ᱥᱮ ᱠᱚ ᱢᱮᱛᱟᱜ ᱠᱟᱱᱟ ᱴᱟᱴᱴᱩ᱾ ᱦᱮᱸ, ᱱᱮᱛᱟᱨ ᱡᱩᱜᱽ ᱢᱟ ᱟᱹᱰᱤ ᱪᱟᱞᱟᱜ ᱠᱟᱱ᱾ ᱦᱮᱸ, ᱟᱫᱚ ᱢᱤᱫᱴᱮᱡ ᱥᱩᱭ ᱛᱮᱜᱮ ᱩᱱᱤ ᱫᱚ ᱡᱚᱛᱚ ᱠᱟᱥᱴᱚᱢᱟᱨ ᱮ ᱯᱟᱹᱴᱤ ᱤᱫᱤᱭᱮᱫ ᱠᱚᱣᱟ᱾ ᱢᱤᱫᱴᱮᱡ ᱦᱮᱯᱟᱴᱟᱭᱴᱤᱥ ᱯᱮᱥᱮᱱᱴ ᱦᱚᱭᱛᱳ ᱯᱟᱹᱴᱤ ᱠᱮᱫᱮᱭᱟ ᱢᱤᱫᱴᱮᱡ ᱦᱚᱲ, ᱩᱱᱤ ᱫᱚ ᱠᱮᱨᱤᱭᱟᱨ ᱞᱮᱠᱟ ᱢᱮᱱᱟᱭᱟ᱾ ᱦᱮᱸ, ᱵᱟᱭ ᱵᱮᱥ ᱩᱛᱟᱹᱨ ᱟᱠᱟᱱᱟ᱾ ᱩᱱᱤᱭᱟᱜ ᱢᱟᱭᱟᱢ ᱟᱫᱚ ᱟᱨ ᱢᱤᱫ ᱦᱚᱲ ᱨᱮ ᱯᱟᱹᱴᱤ ᱠᱷᱟᱸᱡᱚᱣᱟᱭ ᱠᱷᱟᱡ ᱜᱮ ᱟᱫᱚ ᱩᱱᱤ ᱵᱷᱟᱭᱨᱟᱥ ᱫᱚᱭ ᱰᱷᱮᱨ ᱪᱟᱞᱟᱜᱼᱟ᱾ ᱟᱨ ᱛᱮᱥᱟᱨᱟᱜ ᱫᱚ ᱦᱩᱭᱩᱜ ᱠᱟᱱᱟ ᱦᱟᱥᱯᱟᱛᱟᱞ ᱠᱚᱨᱮ ᱚᱠᱟ ᱠᱚ ᱯᱟᱹᱴᱤᱭᱮᱫ ᱠᱚ, ᱚᱱᱟ ᱢᱤᱫ ᱥᱩᱭ ᱛᱮᱫᱚ ᱵᱟᱠᱚ ᱯᱟᱹᱴᱤ ᱠᱚᱣᱟ ᱱᱮᱛᱟᱨ, ᱚᱱᱟᱛᱮ ᱰᱤᱥᱯᱳᱡᱮᱵᱚᱞ ᱥᱤᱨᱤᱧᱡᱽ ᱠᱚ ᱵᱮᱵᱚᱦᱟᱨᱟ, ᱢᱟᱱᱮ ᱢᱤᱫ ᱫᱚᱢ ᱮᱢ ᱦᱟᱛᱟᱣᱟ, ᱢᱤᱫ ᱫᱚᱢ ᱯᱟᱹᱴᱤᱭᱟ, ᱢᱤᱫ ᱫᱚᱢ ᱨᱟᱹᱯᱩᱫ ᱠᱟᱛᱮ ᱜᱤᱰᱤ ᱠᱟᱜ ᱦᱩᱭᱩᱜᱼᱟ᱾ ᱱᱚᱣᱟ ᱠᱟᱱᱟ ᱡᱚᱛᱚ ᱠᱷᱚᱡ ᱢᱚᱡᱟ, ᱦᱟᱥᱯᱟᱛᱟᱞ ᱱᱮᱛᱟᱨ ᱫᱚ ᱱᱚᱝᱠᱟ ᱜᱮ ᱪᱟᱞᱟᱜ ᱠᱟᱱᱟ᱾ ᱟᱨ ᱢᱤᱫᱴᱮᱡ ᱫᱚ ᱦᱩᱭᱩᱜ ᱠᱟᱱᱟ ᱨᱟᱥᱟ᱾ ᱨᱟᱥᱟ ᱫᱚ ᱦᱩᱭᱩᱜ ᱠᱟᱱᱟ ᱚᱱᱮ ᱢᱤᱫᱴᱮᱡ ᱠᱩᱲᱤ ᱜᱤᱫᱽᱨᱟᱹ ᱟᱨ ᱢᱤᱫᱴᱮᱡ ᱠᱚᱲᱟ ᱜᱤᱫᱽᱨᱟᱹ ᱢᱮᱞᱟ ᱢᱮᱥᱟ ᱦᱩᱭ ᱞᱮᱱ ᱠᱷᱟᱡ ᱱᱚᱣᱟ ᱨᱟᱥᱟ ᱛᱮᱦᱚᱸ ᱱᱚᱣᱟ ᱦᱮᱯᱟᱴᱟᱭᱴᱤᱥ ᱵᱤ ᱦᱩᱭ ᱫᱟᱲᱮᱭᱟᱜᱼᱟ᱾ ᱟᱪᱪᱷᱟ᱾ ᱟᱨ ᱱᱚᱜᱼᱚᱭ ᱦᱮᱯᱟᱴᱟᱭᱴᱤᱥ ᱟᱨᱦᱚᱸ ᱞᱟᱝ ᱞᱟᱦᱟ ᱪᱟᱞᱟᱜᱼᱟ, ᱦᱮᱯᱟᱴᱟᱭᱴᱤᱥ ᱵᱤ ᱢᱚᱛᱚ ᱫᱚ ᱵᱟᱝ, ᱦᱮᱯᱟᱴᱟᱭᱴᱤᱥ ᱰᱤ, ᱦᱮᱯᱟᱴᱟᱭᱴᱤᱥ ᱥᱤ ᱟᱨ ᱰᱤ, ᱱᱩᱠᱤᱱ ᱦᱚᱸ ᱱᱚᱣᱟ ᱨᱮᱜᱮ ᱢᱮᱱᱟᱜ ᱠᱤᱱᱟ᱾ ᱱᱚᱝᱠᱟ ᱛᱮᱜᱮ ᱠᱚ ᱱᱩᱠᱩ ᱠᱚ ᱯᱟᱥᱱᱟᱜᱼᱟ᱾ ᱟᱪᱪᱷᱟ, ᱟᱫᱚᱢ ᱞᱟᱹᱭᱮᱫᱼᱟ ᱢᱟᱭᱟᱢ ᱢᱤᱫ ᱦᱚᱲ ᱟᱨ ᱢᱤᱫ ᱦᱚᱲ ᱢᱟᱭᱟᱢᱮ ᱮᱢᱟᱫᱮᱭᱟ, ᱟᱨ ᱩᱱᱤ ᱴᱷᱮᱱ ᱡᱩᱫᱤ ᱱᱤᱭᱟᱹ ᱟᱡᱟᱨ ᱨᱮᱱ ᱵᱷᱟᱭᱨᱟᱥ ᱢᱟᱲᱟᱝ ᱠᱷᱚᱱ ᱠᱚ ᱛᱟᱦᱮᱱᱟ, ᱮᱱᱠᱷᱟᱱ ᱫᱚ ᱱᱤᱭᱟᱹ ᱠᱚᱫᱚ ᱧᱟᱧᱟᱢᱟ᱾ ᱧᱟᱧᱟᱢ ᱜᱮᱭᱟ᱾ ᱟᱫᱚ ᱥᱚᱨᱠᱟᱨᱤ ᱵᱞᱟᱰ ᱵᱮᱝᱠ ᱟᱨ ᱵᱟᱝᱠᱷᱟᱱ ᱡᱟᱦᱟᱸ ᱵᱞᱟᱰ ᱵᱮᱝᱠ ᱠᱚᱨᱮ ᱡᱟᱦᱟᱸ ᱢᱟᱭᱟᱢ ᱮᱢᱚᱜ ᱠᱟᱱ ᱫᱚ, ᱚᱱᱟ ᱠᱚᱨᱮ ᱠᱷᱚᱱ ᱦᱚᱸ ᱠᱤ ᱱᱚᱣᱟ ᱵᱤᱯᱚᱫ ᱫᱚ ᱛᱟᱦᱮᱱ ᱜᱮᱭᱟ? ᱵᱤᱯᱚᱫ ᱫᱚ ᱚᱸᱰᱮ ᱠᱷᱚᱡ ᱫᱚ ᱚᱠᱟ ᱠᱷᱚᱡ ᱦᱩᱭᱩᱜᱼᱟ ᱵᱟᱵᱚᱱ ᱵᱩᱡᱟ, ᱠᱤᱱᱛᱩ ᱢᱟᱭᱟᱢ ᱫᱚ ᱵᱤᱰᱟᱹᱣ ᱠᱟᱛᱮ ᱠᱚ ᱮᱢᱚᱜᱼᱟ᱾ ᱛᱤᱱᱨᱮ ᱱᱮᱜᱮᱴᱤᱵᱷ ᱛᱟᱦᱮᱱᱟ, ᱛᱚᱵᱮ ᱜᱮ ᱚᱱᱟ ᱢᱟᱭᱟᱢ ᱫᱚ᱾ ᱟᱨ ᱡᱩᱫᱤ ᱚᱱᱟ ᱯᱚᱡᱤᱴᱤᱵᱷ ᱡᱟᱦᱟᱸ ᱠᱟᱨᱚᱱ ᱛᱮ ᱧᱟᱢ ᱞᱮᱱᱠᱷᱟᱡ, ᱠᱟᱨᱚᱱ ᱠᱚᱭᱮᱠᱴᱤ ᱢᱟᱭᱟᱢ ᱨᱮᱭᱟᱜ ᱠᱚᱭᱮᱠᱴᱤ ᱵᱤᱰᱟᱹᱣ ᱢᱮᱱᱟᱜᱼᱟ᱾ ᱡᱮᱢᱚᱱ ᱮᱰᱥ, ᱦᱮᱯᱟᱴᱟᱭᱴᱤᱥ B, C, ᱱᱚᱣᱟ ᱠᱚᱠᱚ ᱵᱤᱰᱟᱹᱣᱟ᱾ ᱱᱚᱣᱟ ᱠᱚ ᱛᱟᱦᱮᱱ ᱠᱷᱟᱡ ᱫᱚ ᱱᱚᱣᱟ ᱫᱚ ᱛᱤᱥ ᱦᱚᱸ ᱵᱟᱠᱚ ᱮᱢᱟ ᱠᱚᱣᱟ, ᱜᱤᱰᱤ ᱠᱟᱜᱼᱟ ᱠᱚ ᱱᱚᱣᱟ ᱢᱟᱭᱟᱢ ᱫᱚ᱾ ᱟᱨ ᱚᱱᱠᱟᱱ ᱡᱟᱦᱟᱸᱭ ᱟᱡᱟᱨ ᱨᱮᱠᱚ ᱯᱟᱲᱟᱣ ᱠᱟᱱ, ᱩᱱᱠᱩᱣᱟᱜ ᱢᱟᱭᱟᱢ ᱦᱚᱸ ᱡᱟᱹᱱᱤᱡ ᱵᱞᱟᱰ ᱵᱮᱝᱠ ᱨᱮᱫᱚ ᱵᱟᱠᱚ ᱦᱟᱛᱟᱣᱟ᱾ ᱯᱷᱚᱨᱢ ᱯᱷᱤᱞᱟᱯ ᱦᱚᱪᱚ ᱠᱚᱣᱟ, ᱩᱱ ᱡᱚᱠᱷᱮᱡ ᱠᱚ ᱠᱩᱞᱤ ᱠᱚᱣᱟ ᱡᱮ, ᱟᱢᱟᱜ ᱫᱚ ᱪᱮᱫ ᱪᱮᱫ ᱠᱚ ᱢᱮᱱᱟᱜᱼᱟ, ᱡᱟᱦᱟᱱᱟᱜ ᱢᱮᱱᱟᱜᱼᱟ ᱥᱮ ᱵᱟᱝ? ᱠᱟᱨᱚᱱ ᱥᱟᱯᱟ ᱢᱟᱭᱟᱢ, ᱵᱩᱜᱤ ᱢᱟᱭᱟᱢ ᱦᱟᱛᱟᱣ ᱠᱟᱛᱮ ᱵᱩᱜᱤ ᱡᱤᱱᱤᱥ ᱜᱮ ᱟᱵᱚ ᱫᱚ ᱨᱩᱜᱤ ᱠᱚ ᱮᱢᱟ ᱠᱚᱣᱟ᱾ ᱢᱟᱭᱟᱢ ᱦᱟᱛᱟᱣ ᱢᱟᱲᱟᱝ ᱱᱚᱝᱠᱟᱱᱟᱜ ᱴᱮᱥᱴ ᱛᱮ ᱵᱩᱡᱩᱜᱚᱜᱼᱟ ᱡᱮ ᱩᱱᱤᱭᱟᱜ ᱚᱱᱟ ᱢᱟᱭᱟᱢ ᱨᱮ ᱦᱮᱯᱟᱴᱟᱭᱴᱤᱥ B ᱢᱮᱱᱟᱜ ᱟᱠᱟᱫᱟ ᱥᱮ ᱵᱟᱝᱟ? ᱢᱟᱭᱟᱢ ᱮᱢᱚᱜ ᱡᱚᱠᱷᱮᱡ ᱫᱚ ᱠᱩᱠᱞᱤ ᱛᱮᱜᱮ ᱠᱚ ᱯᱟᱨᱚᱢᱟ᱾ ᱟᱪᱪᱷᱟ᱾ ᱢᱮᱱᱠᱷᱟᱱ ᱢᱟᱭᱟᱢ ᱦᱟᱛᱟᱣ ᱠᱟᱛᱮ ᱯᱩᱨᱟᱹ ᱠᱚ ᱵᱤᱰᱟᱹᱣᱟ, ᱚᱱᱟ ᱢᱟᱭᱟᱢ ᱛᱚᱵᱮ ᱯᱟᱥ ᱞᱮᱱᱠᱷᱟᱡ ᱛᱚᱵᱮ ᱜᱮ ᱚᱱᱟ ᱫᱚ ᱟᱫᱚ ᱠᱚ ᱦᱟᱥᱯᱟᱛᱟᱞ ᱵᱞᱟᱰ ᱵᱮᱝᱠ ᱨᱮᱠᱚ ᱠᱚ ᱮᱞᱟᱣᱟ᱾ ᱛᱟᱭᱚᱢ ᱛᱮ ᱤᱱᱟᱹ ᱫᱚᱠᱚ ᱵᱤᱰᱟᱹᱣᱟ᱾ ᱢᱮᱱᱠᱷᱟᱱ ᱡᱩᱫᱤ ᱚᱱᱟ ᱠᱚ ᱵᱟᱹᱲᱤᱡᱟᱜ ᱠᱚ ᱩᱰᱩᱠ ᱞᱮᱱᱠᱷᱟᱡ, ᱯᱚᱡᱤᱴᱤᱵᱷ ᱡᱮ ᱵᱷᱟᱭᱨᱟᱥ ᱢᱮᱱᱟᱜ ᱠᱚᱣᱟ, ᱦᱮᱸ, ᱱᱩᱭ ᱵᱷᱟᱭᱨᱟᱥ ᱢᱮᱱᱟᱭᱟ, B ᱢᱮᱱᱟᱭᱟ, C ᱢᱮᱱᱟᱭᱟ, ᱦᱮᱸ, D ᱢᱮᱱᱟᱭᱟ, ᱱᱚᱣᱟ ᱛᱟᱦᱞᱮ ᱱᱚᱣᱟ ᱠᱚᱫᱚ ᱠᱚ ᱟᱫᱚ ᱱᱚᱣᱟ ᱢᱟᱭᱟᱢ ᱫᱚᱠᱚ ᱫᱩᱞ ᱜᱤᱰᱤ ᱠᱟᱜᱼᱟ᱾ ᱟᱪᱪᱷᱟ᱾ ᱠᱟᱨᱚᱱ ᱱᱚᱜᱼᱚ ᱱᱚᱣᱟ ᱵᱟᱹᱲᱤᱡᱟᱜ ᱵᱷᱚᱨᱟᱣ ᱠᱟᱛᱮ ᱢᱤᱫ ᱦᱚᱲ ᱛᱚ ᱵᱟᱵᱚᱱ ᱞᱚᱠᱥᱟᱱ ᱫᱟᱲᱮᱭᱟᱜᱼᱟ᱾ ᱟᱨ ᱚᱠᱚᱭ ᱧᱟᱢ ᱟᱠᱟᱱ ᱩᱱᱤ ᱠᱚ ᱡᱳᱜᱟᱡᱳᱜᱮᱭᱟ ᱡᱮ ᱟᱢᱟᱜ ᱢᱮᱱᱟᱜᱼᱟ, ᱟᱢ ᱫᱚ ᱪᱤᱠᱤᱛᱥᱟ ᱦᱚᱪᱚᱜ ᱢᱮ ᱥᱮ ᱧᱮᱞ ᱡᱩᱛ ᱦᱚᱪᱚᱜ ᱢᱮ᱾ ᱟᱪᱪᱷᱟ, ᱮᱱᱠᱷᱟᱱ ᱛᱟᱦᱞᱮ ᱡᱟᱦᱟᱸ ᱥᱚᱨᱠᱟᱨᱤ ᱵᱞᱟᱰ ᱵᱮᱝᱠ ᱠᱚ ᱠᱷᱚᱱ ᱧᱟᱢᱚᱜ ᱠᱟᱱ, ᱚᱸᱰᱮ ᱫᱚ ᱱᱚᱝᱠᱟᱱᱟᱜ ᱵᱤᱰᱟᱹᱣ ᱠᱚ ᱦᱩᱭᱩᱜ ᱛᱮ ᱤᱱᱟᱹ ᱵᱚᱛᱚᱨ ᱫᱚ ᱵᱟᱝ ᱛᱟᱦᱮᱱ ᱠᱟᱱᱟ᱾ ᱤᱱᱟᱹ ᱵᱚᱛᱚᱨ ᱫᱚ ᱵᱟᱝ ᱛᱟᱦᱮᱱᱟ᱾ ᱵᱟᱝ ᱛᱟᱦᱮᱱ ᱠᱟᱱᱟ᱾ ᱢᱮᱱᱠᱷᱟᱱ ᱠᱚᱲᱟ ᱠᱩᱲᱤ ᱠᱚᱣᱟᱜ ᱡᱟᱦᱟᱸ ᱦᱚᱲᱢᱚ ᱢᱮᱞᱟ ᱢᱮᱥᱟ ᱠᱟᱨᱚᱱ ᱛᱮ ᱡᱟᱦᱟᱸ ᱪᱷᱟᱲᱟᱜ ᱨᱮᱱᱟᱜ, ᱨᱳᱜᱽ ᱟᱡᱟᱨ ᱯᱟᱥᱱᱟᱜ ᱨᱮᱱᱟᱜ ᱡᱟᱦᱟᱸ ᱪᱟᱱᱥᱮᱥ ᱠᱚ ᱛᱟᱦᱮᱱ ᱠᱟᱱᱟ, ᱤᱱᱟᱹ ᱵᱤᱫᱟᱹᱞ ᱫᱚ ᱥᱚᱱᱛᱚᱨᱚᱜ ᱞᱟᱜᱟᱣ ᱵᱚᱱᱟ᱾ ᱚᱱᱟ ᱫᱚ ᱠᱷᱩᱵ ᱫᱚᱨᱠᱟᱨ ᱠᱟᱱᱟ, ᱠᱟᱨᱚᱱ ᱡᱚᱛᱚ ᱦᱚᱲᱟᱜ ᱨᱮ ᱚᱱᱮ ᱢᱮᱱ B ᱛᱟᱦᱮᱱ ᱠᱷᱟᱡ ᱜᱮ ᱮᱠᱫᱚᱢ ᱥᱟᱥᱟᱝ ᱜᱮ ᱧᱮᱞᱚᱜᱼᱟ, ᱱᱚᱣᱟ ᱦᱚᱸ ᱵᱟᱝ ᱠᱟᱱᱟ᱾ ᱠᱟᱨᱚᱱ ᱵᱤᱥᱩᱜ ᱥᱮᱡ ᱢᱮᱱᱟᱜᱼᱟ, ᱠᱤᱱᱛᱩ ᱵᱷᱟᱭᱨᱟᱥ ᱫᱚ ᱟᱹᱰᱤ ᱠᱚᱢ ᱜᱮᱠᱚ ᱛᱟᱦᱮᱱᱟ, ᱠᱤᱱᱛᱩ ᱦᱚᱲᱢᱚ ᱨᱮᱠᱚ ᱵᱟᱧᱪᱟᱣ ᱛᱟᱦᱮᱱᱟ᱾ ᱟᱫᱚ ᱱᱩᱠᱩ ᱫᱚ ᱪᱮᱫ ᱞᱮᱠᱟ ᱵᱚᱱ ᱢᱮᱱᱟ, ᱠᱮᱨᱤᱭᱟᱨ ᱞᱮᱠᱟ ᱵᱚᱱ ᱢᱮᱛᱟ ᱠᱚᱣᱟ, ᱟᱹᱥᱩᱞᱮᱫ ᱠᱚᱣᱟ ᱞᱮᱠᱟ᱾ ᱟᱫᱚ ᱟᱹᱥᱩᱞ ᱨᱮ ᱢᱮᱱᱟᱜ ᱟᱠᱟᱫ ᱠᱚᱣᱟ ᱟᱭᱟᱜ ᱦᱚᱲᱢᱚ ᱨᱮ, ᱢᱮᱱᱠᱷᱟᱱ ᱵᱟᱦᱨᱮ ᱠᱷᱚᱱ ᱡᱟᱦᱟᱱᱟᱜ ᱞᱚᱠᱠᱷᱚᱱ ᱫᱚ ᱵᱟᱝ ᱧᱮᱞᱚᱜ ᱠᱟᱱᱟ᱾ ᱟᱪᱪᱷᱟ᱾ ᱱᱚᱝᱠᱟ ᱦᱚᱸ ᱢᱮᱱᱟᱜ ᱠᱚᱣᱟ᱾ ᱟᱫᱚ ᱱᱩᱠᱩ ᱡᱩᱫᱤ ᱠᱚ ᱢᱮᱞᱟ ᱢᱮᱥᱟ ᱪᱮᱛᱟᱱ ᱠᱷᱚᱱ ᱢᱟ ᱢᱚᱡᱽ ᱜᱮ ᱧᱮᱞᱚᱜ ᱠᱟᱱ, ᱵᱷᱤᱛᱨᱤ ᱦᱚᱲᱢᱚ ᱫᱚ ᱪᱮᱫ ᱢᱮᱱᱟᱜ ᱛᱟᱭᱟ? ᱚᱱᱟᱛᱮ ᱱᱚᱜᱼᱚ ᱱᱚᱣᱟ ᱠᱚᱫᱚ ᱡᱟᱦᱟᱱᱟᱜ ᱚᱯᱟᱨᱮᱥᱚᱱ ᱠᱚᱨᱮ ᱦᱚᱸ ᱰᱟᱠᱛᱟᱨ ᱠᱚ ᱥᱮ ᱡᱟᱦᱟᱱᱟᱜ ᱨᱮᱦᱚᱸ ᱱᱚᱜᱼᱚ ᱱᱚᱣᱟ ᱫᱚ ᱵᱤᱰᱟᱹᱣ ᱠᱚ ᱯᱟᱨᱚᱢᱟ ᱡᱮ ᱢᱮᱱᱟᱜᱼᱟ ᱥᱮ ᱵᱟᱹᱱᱩᱜᱼᱟ, ᱠᱟᱨᱚᱱ ᱪᱮᱛᱟᱱ ᱠᱷᱚᱱ ᱫᱚ ᱵᱟᱝ ᱧᱮᱞ ᱴᱷᱤᱠᱚᱜᱼᱟ᱾ ᱟᱫᱚ ᱱᱩᱠᱩ ᱱᱚᱜᱼᱚ ᱱᱚᱝᱠᱟ ᱢᱮᱞᱟ ᱢᱮᱥᱟ ᱨᱮ ᱡᱟᱦᱟᱸ ᱞᱮᱠᱟ ᱠᱚ ᱯᱟᱲᱟᱣ ᱞᱮᱱᱠᱷᱟᱱ ᱱᱩᱠᱩ, ᱟᱫᱚ ᱱᱩᱭ ᱫᱚ ᱩᱪᱟᱹᱲ ᱠᱚᱣᱟ᱾ ᱟᱪᱪᱷᱟ, ᱮᱱᱠᱷᱟᱱ ᱟᱹᱰᱤ ᱥᱚᱱᱛᱚᱨ ᱨᱮ ᱛᱟᱦᱮᱱ ᱦᱩᱭᱩᱜᱼᱟ᱾ ᱥᱚᱱᱛᱚᱨ ᱨᱮ ᱱᱚᱣᱟ ᱠᱚᱫᱚ ᱛᱟᱦᱮᱱ ᱦᱩᱭᱩᱜᱼᱟ᱾ ᱟᱫᱚ ᱡᱟᱦᱟᱸᱭ ᱢᱚᱱᱮ ᱠᱟᱜ ᱢᱮ ᱱᱚᱝᱠᱟᱱᱟᱜ ᱟᱡᱟᱨ ᱠᱚ ᱧᱟᱢᱮᱭᱟ, ᱪᱟᱦᱮ ᱦᱮᱯᱟᱴᱟᱭᱴᱤᱥ B ᱦᱩᱭᱮᱱ ᱟᱨ ᱵᱟᱝᱠᱷᱟᱱ ᱦᱮᱯᱟᱴᱟᱭᱴᱤᱥ D, ᱦᱚᱲᱢᱚ ᱨᱮ ᱪᱮᱫ ᱞᱮᱠᱟᱱ ᱚᱥᱩᱵᱤᱫᱷᱟ ᱠᱚ ᱧᱮᱞᱚᱜᱚᱜᱼᱟ? ᱱᱚᱣᱟ ᱠᱚᱫᱚ ᱵᱟᱨ ᱨᱚᱠᱚᱢ ᱦᱩᱭ ᱫᱟᱲᱮᱭᱟᱜᱼᱟ᱾ ᱚᱱᱮ ᱰᱟᱠᱛᱟᱨ ᱛᱮᱠᱚ ᱢᱮᱱᱟ ᱮᱠᱤᱭᱩᱴ, ᱢᱟᱱᱮ ᱦᱮᱯᱟᱴᱟᱭᱴᱤᱥ A ᱞᱮᱠᱟ ᱡᱚᱱᱰᱤᱥ ᱠᱚ ᱧᱟᱢ ᱠᱮᱫᱮᱭᱟ, ᱦᱮᱸ, ᱩᱱᱤᱭᱟᱜ ᱪᱮᱫ ᱞᱮᱠᱟ ᱯᱟᱹᱦᱤᱞ ᱪᱮᱫ ᱞᱮᱠᱟ ᱛᱟᱦᱮᱸ ᱠᱟᱱᱟ, ᱠᱚᱢᱡᱩᱨᱤ, ᱥᱟᱥᱟᱝ ᱜᱮ ᱧᱮᱞᱚᱜ, ᱛᱟᱨᱯᱚᱨ ᱱᱚᱰᱮ ᱵᱮᱡ ᱵᱮᱡ ᱟᱹᱭᱠᱟᱹᱣ, ᱱᱚᱣᱟ ᱠᱚᱫᱚ ᱡᱮᱢᱚᱱ ᱛᱟᱦᱮᱱ ᱜᱮᱭᱟ᱾ ᱢᱮᱱᱠᱷᱟᱱ ᱟᱨᱦᱚᱸ ᱢᱤᱫᱴᱮᱡ ᱚᱠᱟ ᱦᱟᱹᱴᱤᱧ ᱢᱮᱱᱟᱜᱼᱟ, ᱚᱱᱟ ᱫᱚ ᱠᱨᱚᱱᱤᱠ ᱠᱚ ᱢᱮᱛᱟᱜ ᱠᱟᱱᱟ᱾ ᱚᱱᱟ ᱫᱚ ᱦᱩᱭᱩᱜ ᱠᱟᱱᱟ ᱱᱚᱣᱟ ᱠᱚ ᱞᱚᱠᱠᱷᱚᱱ ᱫᱚ ᱵᱟᱝ ᱛᱟᱦᱮᱱᱟ᱾ ᱟᱪᱪᱷᱟ᱾ ᱩᱱᱤ ᱫᱚ ᱟᱹᱥᱩᱞᱤᱡ ᱡᱮᱢᱚᱱ ᱠᱚ ᱛᱟᱦᱮᱱ, ᱚᱱᱮ ᱚᱱᱠᱟᱭ ᱟᱹᱥᱩᱞ ᱠᱟᱫ ᱠᱚᱣᱟ ᱱᱩᱠᱩ ᱵᱷᱟᱭᱨᱟᱥ, ᱮᱵᱚᱝ ᱟᱭᱟᱜ ᱞᱚᱠᱠᱷᱚᱱ ᱫᱚ ᱱᱚᱜᱼᱚ ᱱᱚᱣᱟ ᱠᱚᱫᱚ ᱯᱩᱨᱟᱹ ᱫᱚ ᱵᱟᱹᱱᱩᱜᱼᱟ᱾ ᱢᱮᱱᱠᱷᱟᱱ ᱡᱚᱛᱚ ᱠᱷᱚᱱ ᱵᱚᱛᱚᱨᱟᱜ ᱫᱚ ᱦᱩᱭᱩᱜ ᱠᱟᱱᱟ ᱱᱩᱠᱩ ᱦᱮᱯᱟᱴᱟᱭᱴᱤᱥ B, C ᱟᱨ D ᱯᱮᱭᱟ, ᱚᱱᱟ ᱤᱱ ᱵᱚᱨᱚ ᱠᱚ ᱵᱟᱹᱲᱤᱡᱟ᱾ ᱱᱚᱣᱟ ᱞᱟᱦᱟ ᱨᱮᱞᱟᱝ ᱜᱟᱞᱢᱟᱨᱟᱣ ᱴᱷᱤᱠ ᱠᱟᱜ, ᱱᱩᱱᱟᱹᱜ ᱠᱚ ᱵᱟᱹᱲᱤᱡᱟ, ᱰᱷᱤᱢᱵᱟᱹ ᱩᱛᱟᱹᱨᱟᱭ ᱱᱟ ᱟᱵᱚᱣᱟᱜ ᱞᱤᱵᱷᱟᱨ᱾ ᱱᱚᱜᱼᱚ ᱱᱚᱣᱟ ᱜᱮ ᱢᱩᱥᱠᱤᱞᱟᱜ ᱫᱚ᱾ ᱟᱨ ᱪᱮᱛᱟᱱ ᱠᱷᱚᱡ ᱫᱚ ᱵᱟ ᱡᱟᱦᱟᱱᱟᱜ ᱫᱚ ᱚᱱᱟ ᱠᱨᱚᱱᱤᱠ ᱠᱮᱥ ᱨᱮᱫᱚ ᱵᱟᱝ ᱧᱮᱞ ᱧᱟᱢᱚᱜᱼᱟ᱾ ᱠᱨᱚᱱᱤᱠ ᱠᱮᱥ ᱢᱟᱱᱮ ᱫᱚᱥᱟᱨ ᱦᱟᱹᱴᱤᱧ ᱚᱠᱚᱭ ᱠᱚ ᱟᱹᱥᱩᱞ ᱠᱚ ᱠᱟᱱᱟ᱾ ᱱᱤᱭᱟᱹ ᱦᱟᱛᱟᱲ ᱜᱮ ᱱᱚᱝᱠᱟ ᱜᱮ᱾ ᱟᱪᱪᱷᱟ, ᱢᱚᱱᱮ ᱠᱟᱜ ᱢᱮ ᱢᱤᱫ ᱦᱚᱲ ᱴᱷᱮᱱ ᱦᱮᱯᱟᱴᱟᱭᱴᱤᱥ B, C ᱟᱨ ᱵᱟᱝᱠᱷᱟᱱ D ᱱᱩᱠᱩ ᱵᱷᱟᱭᱨᱟᱥ ᱢᱮᱱᱟᱜ ᱟᱠᱟᱫ ᱠᱚᱣᱟ, ᱵᱟᱦᱨᱮ ᱠᱷᱚᱱ ᱫᱚ ᱚᱠᱟ ᱞᱮᱠᱟ ᱛᱮᱦᱚᱸ ᱢᱟᱞᱩᱢ ᱫᱚ ᱵᱟᱝ ᱦᱩᱭᱩᱜ ᱠᱟᱱᱟ, ᱡᱟᱦᱟᱱᱟᱜ ᱚᱥᱩᱵᱤᱫᱷᱟ ᱠᱚᱦᱚᱸ ᱵᱟᱹᱱᱩᱜ ᱟᱠᱟᱫ ᱛᱟᱭᱟ᱾ ᱱᱩᱠᱩ ᱦᱚᱸ ᱢᱤᱫ ᱨᱚᱠᱚᱢ ᱦᱟᱹᱴᱤᱧ ᱨᱮᱱ ᱤᱭᱟᱹ ᱠᱟᱱᱟ ᱠᱚ, ᱦᱚᱲ ᱠᱟᱱᱟ ᱠᱚ, ᱱᱩᱠᱩ ᱨᱮᱠᱚ ᱛᱟᱦᱮᱸ ᱫᱟᱲᱮᱭᱟᱜᱼᱟ᱾ ᱠᱟᱨᱚᱱ ᱛᱟᱦᱮᱸ ᱛᱟᱦᱮᱸ ᱛᱮ ᱱᱩᱠᱩ ᱟᱨᱦᱚᱸ ᱠᱚ ᱞᱟᱦᱟᱛᱮ ᱞᱮᱠᱟ ᱠᱚ ᱦᱮᱡ ᱫᱟᱲᱮᱭᱟᱜᱼᱟ, ᱡᱚᱱᱰᱤᱥ ᱜᱚᱫ ᱠᱮᱫᱮᱭᱟᱭ᱾ ᱱᱚᱣᱟ ᱫᱚᱠᱚ ᱢᱮᱛᱟᱜ ᱠᱟᱱᱟ, ᱰᱟᱠᱛᱟᱨᱤ ᱛᱮᱠᱚ ᱢᱮᱛᱟᱜ ᱠᱟᱱᱟ ᱨᱤᱮᱠᱴᱤᱵᱷᱮᱥᱚᱱ᱾ ᱟᱫᱚ ᱱᱚᱣᱟ ᱡᱩᱫᱤᱧ ᱞᱟᱹᱭ ᱞᱮᱠᱷᱟᱡ ᱵᱩᱜᱤᱛᱮ, ᱡᱮ ᱱᱩᱠᱩ ᱩᱠᱩ ᱩᱠᱩ ᱠᱚ ᱛᱟᱦᱮᱱ ᱠᱟᱱᱟ, ᱪᱩᱠᱩ ᱠᱚ ᱪᱩᱠᱩ ᱛᱟᱦᱮᱱ ᱠᱟᱱᱟ, ᱪᱮᱫ ᱦᱚᱸ ᱢᱩᱥᱠᱤᱞᱟᱜ ᱵᱟᱠᱚ ᱟᱹᱜᱩᱭᱮᱫᱟ ᱦᱚᱲᱢᱚ ᱨᱮ᱾ ᱢᱮᱱᱠᱷᱟᱱ ᱪᱮᱫ ᱪᱚ ᱚᱠᱟ ᱥᱩᱡᱳᱜᱽ ᱮ ᱧᱟᱢ ᱜᱚᱫ ᱠᱮᱫᱟ, ᱱᱩᱠᱩ ᱟᱨᱦᱚᱸ ᱠᱚ ᱰᱷᱮᱨ ᱧᱚᱜ᱾ ᱢᱮᱱᱠᱷᱟᱱ ᱟᱨᱦᱚᱸ ᱥᱮ ᱯᱟᱹᱦᱤᱞ ᱞᱮᱠᱟ ᱪᱮᱫ ᱞᱮᱠᱟ ᱦᱮᱯᱟᱴᱟᱭᱴᱤᱥ A ᱞᱮᱠᱟ ᱪᱮᱫ ᱞᱮᱠᱟ ᱵᱚᱱ ᱧᱮᱞᱮᱫ ᱛᱟᱦᱮᱸᱫ, ᱯᱟᱹᱦᱤᱞ ᱞᱮᱠᱟ ᱚᱱᱠᱟ ᱜᱮ ᱞᱚᱠᱠᱷᱚᱱ ᱟᱨᱦᱚᱸ ᱩᱱᱠᱩ ᱠᱚᱜᱮ ᱥᱟᱥᱟᱝᱚᱜᱼᱟ ᱠᱚ, ᱠᱚᱢᱡᱩᱨᱤ ᱦᱩᱭᱩᱜ ᱛᱟᱠᱚᱣᱟ, ᱛᱟᱨᱯᱚᱨ ᱥᱟᱥᱟᱝ ᱜᱮ ᱨᱟᱪᱟ ᱛᱟᱭᱟ ᱠᱚ, ᱟᱭᱢᱟ ᱡᱚᱛᱚ ᱞᱚᱠᱠᱷᱚᱱ ᱜᱮ ᱱᱚᱝᱠᱟ ᱜᱮ ᱦᱩᱭᱩᱜ᱾ ᱟᱪᱪᱷᱟ, ᱢᱚᱱᱮ ᱠᱟᱜ ᱢᱮ ᱦᱮᱯᱟᱴᱟᱭᱴᱤᱥ B, C ᱟᱨ D ᱱᱤᱭᱟᱹ ᱟᱡᱟᱨ ᱨᱮᱱ ᱵᱷᱟᱭᱨᱟᱥ ᱢᱤᱫ ᱦᱚᱲᱟᱜ ᱦᱚᱲᱢᱚ ᱨᱮ ᱢᱮᱱᱟᱜ ᱟᱠᱟᱫ ᱠᱚᱣᱟ᱾ ᱟᱫᱚ ᱱᱚᱝᱠᱟᱱ ᱢᱤᱫ ᱦᱚᱲ ᱡᱩᱫᱤ ᱡᱟᱦᱟᱸᱭ ᱥᱟᱞᱟᱜ ᱵᱟᱯᱞᱟᱜ ᱮ ᱢᱚᱱᱮ ᱡᱚᱝᱟ, ᱟᱫᱚ ᱪᱮᱫ ᱞᱮᱠᱟ ᱦᱟᱯᱮᱱ ᱨᱮᱱ ᱜᱤᱫᱟᱹᱨ ᱠᱚ ᱴᱷᱮᱱ ᱦᱚᱸ ᱟᱨ ᱵᱟᱝᱠᱷᱟᱱ ᱥᱤ ᱯᱩᱨᱩᱥ ᱴᱷᱮᱱ ᱱᱤᱭᱟᱹ ᱩᱪᱟᱹᱲ ᱫᱟᱲᱮᱭᱟᱜᱼᱟ? ᱦᱮᱸ, ᱩᱪᱟᱹᱲ ᱫᱟᱲᱮᱭᱟᱜᱼᱟ᱾ ᱱᱚᱣᱟ ᱱᱩᱭ ᱨᱮ ᱢᱮᱱᱟᱜ ᱠᱚ ᱠᱷᱟᱡ ᱫᱚ ᱩᱪᱟᱹᱲ ᱫᱟᱲᱮᱭᱟᱜᱼᱟ᱾ ᱟᱫᱚ ᱱᱚᱣᱟ ᱠᱚᱫᱚ ᱠᱩᱞᱤ ᱡᱚᱝ ᱛᱮᱜᱮ ᱵᱩᱡᱷᱟᱹᱜᱼᱟ, ᱡᱟᱦᱟᱱᱟᱜ ᱡᱚᱱᱰᱤᱥ ᱛᱟᱦᱮᱸ ᱠᱟᱱ ᱛᱟᱢᱟ ᱥᱮ ᱵᱟᱝ ᱛᱟᱦᱮᱸ ᱠᱟᱱ ᱛᱟᱢᱟ, ᱱᱚᱜᱼᱚ ᱱᱚᱣᱟ ᱠᱚ, ᱦᱮᱸ᱾ ᱟᱫᱚ ᱱᱚᱣᱟ ᱠᱚ ᱡᱟᱦᱟᱱᱟᱜ ᱡᱮ ᱫᱤᱜᱫᱷᱟᱹ ᱠᱚ ᱛᱟᱦᱮᱱ ᱠᱷᱟᱡ, ᱛᱟᱦᱞᱮ ᱱᱚᱣᱟ ᱠᱚᱫᱚ ᱵᱤᱰᱟᱹᱣ ᱠᱟᱛᱮ ᱜᱮ ᱠᱚᱨᱟᱣ᱾ ᱱᱮᱛᱟᱨ ᱡᱮᱢᱚᱱ ᱟᱵᱚ ᱛᱷᱮᱞᱟᱥᱮᱢᱤᱭᱟ ᱫᱚ ᱵᱟᱠᱚ ᱵᱟᱯᱞᱟ ᱦᱚᱪᱚ ᱠᱟᱱᱟ ᱵᱤᱰᱟᱹᱣ ᱪᱷᱟᱲᱟ, ᱢᱮᱱᱠᱷᱟᱱ ᱟᱵᱚ ᱫᱤᱥᱚᱢ ᱨᱮᱱ ᱦᱚᱲ ᱫᱚ ᱱᱤᱛᱚᱜ ᱩᱱᱟᱹᱜ ᱫᱷᱟᱹᱵᱤᱡ ᱵᱟᱠᱚ ᱞᱟᱦᱟᱣ ᱠᱟᱱᱟ᱾ ᱢᱮᱱᱠᱷᱟᱱ ᱚᱠᱚᱭ ᱠᱚ ᱞᱟᱦᱟᱣ ᱠᱟᱱᱟ, ᱩᱱᱠᱩ ᱫᱚ ᱛᱷᱮᱞᱟᱥᱮᱢᱤᱭᱟ ᱠᱚ ᱵᱤᱰᱟᱹᱣ ᱦᱚᱪᱚᱭᱮᱫᱟ ᱟᱨ ᱠᱚ ᱵᱟᱯᱞᱟᱜ ᱠᱟᱱᱟ᱾ ᱱᱚᱣᱟ ᱦᱮᱯᱟᱴᱟᱭᱴᱤᱥ ᱵᱤ, ᱥᱤ ᱨᱮᱦᱚᱸ ᱱᱚᱜᱼᱚ ᱱᱚᱝᱠᱟ ᱜᱮ ᱞᱮᱱᱠᱷᱟᱱ ᱫᱚ ᱴᱷᱤᱠᱚᱜᱼᱟ᱾ ᱠᱟᱨᱚᱱ ᱜᱤᱫᱽᱨᱟᱹ ᱚᱠᱚᱭ ᱡᱟᱱᱟᱢᱚᱜᱼᱟ, ᱜᱤᱫᱽᱨᱟᱹ ᱚᱠᱚᱭ ᱦᱤᱡᱩᱜᱼᱟ, ᱦᱚᱲᱢᱚ ᱨᱮ ᱚᱠᱚᱭ ᱢᱟᱱᱮ ᱦᱟᱢᱟᱞᱚᱜᱼᱟ, ᱩᱱᱤ ᱞᱟᱹᱜᱤᱫ ᱫᱚ ᱱᱚᱜᱼᱚ ᱱᱚᱣᱟ ᱡᱩᱫᱤ ᱯᱚᱡᱤᱴᱤᱵᱷ ᱛᱟᱦᱮᱱ ᱠᱷᱟᱡ, ᱚᱱᱟ ᱢᱟᱱᱮ ᱠᱚ ᱢᱮᱛᱟᱜ ᱠᱟᱱ ᱧᱟᱢᱚᱜ ᱠᱷᱟᱡ, ᱵᱤ ᱥᱮ ᱥᱤ ᱥᱮ ᱰᱤ ᱡᱟᱦᱟᱸᱴᱟᱜ ᱜᱮ ᱧᱟᱢᱚᱜ ᱠᱷᱟᱡ, ᱛᱟᱦᱞᱮ ᱫᱚ ᱠᱤᱱᱛᱩ ᱱᱚᱜᱼᱚ ᱱᱚᱣᱟ ᱜᱤᱫᱽᱨᱟᱹ ᱞᱟᱹᱜᱤᱫ ᱟᱹᱰᱤ ᱢᱩᱥᱠᱤᱞ ᱦᱩᱭᱩᱜᱼᱟ᱾ ᱩᱱᱤ ᱜᱤᱫᱽᱨᱟᱹ ᱵᱟᱵᱚᱱ ᱫᱚᱦᱚ ᱫᱟᱲᱮᱭᱟᱭᱟ ᱯᱟᱥᱮᱡ᱾ ᱟᱪᱪᱷᱟ᱾ ᱠᱟᱨᱚᱱ ᱩᱱᱤ ᱫᱚ ᱚᱱᱟ ᱯᱚᱡᱤᱴᱤᱵᱷ ᱱᱤᱭᱮ ᱩᱰᱩᱠᱚᱜᱼᱟ ᱥᱮ ᱱᱚᱥᱴᱚᱜ ᱟᱭ, ᱟᱡ ᱛᱮᱜᱮ ᱦᱚᱸ, ᱟᱡ ᱛᱮᱦᱚᱸᱭ ᱱᱚᱥᱴᱚ ᱫᱟᱲᱮᱭᱟᱜᱼᱟ᱾ ᱟᱹᱰᱤ ᱫᱤᱱ ᱨᱮ ᱡᱩᱫᱤ ᱡᱟᱦᱟᱸᱭ ᱧᱟᱢ ᱞᱮᱫ ᱠᱚᱣᱟ, ᱵᱮᱥ ᱵᱟᱲᱟᱣ ᱠᱟᱱᱟ ᱠᱚ, ᱟᱨᱮᱢ ᱞᱟᱹᱭ ᱠᱮᱫᱟ, ᱚᱱᱟ ᱫᱚ ᱛᱟᱭᱚᱢ ᱛᱮᱦᱚᱸ ᱟᱨᱚ ᱧᱟᱧᱟᱢᱟ᱾ ᱦᱮᱸ, ᱡᱩᱫᱤ ᱩᱱᱠᱩ ᱠᱚ ᱡᱤᱣᱮᱫ ᱛᱟᱦᱮᱱ ᱠᱷᱟᱡ᱾ ᱡᱩᱫᱤ ᱡᱤᱣᱮᱫ ᱠᱚ ᱛᱟᱦᱮᱱ ᱠᱷᱟᱡ᱾ ᱟᱨ ᱩᱱᱠᱩ ᱢᱟᱨᱟᱣ ᱠᱚ ᱞᱟᱹᱜᱤᱫ ᱨᱟᱱ ᱢᱮᱱᱟᱜᱼᱟ᱾ ᱩᱱᱠᱩ ᱱᱤᱛ ᱵᱤ ᱦᱩᱭ ᱠᱟᱱᱟ ᱥᱮ ᱥᱤ ᱦᱩᱭ ᱠᱟᱱᱟ, ᱢᱟᱱᱮ ᱩᱱᱠᱩ ᱫᱚ ᱢᱟᱨᱟᱣ ᱠᱚ ᱞᱟᱹᱜᱤᱫ ᱨᱟᱱ ᱢᱮᱱᱟᱜᱼᱟ᱾ ᱨᱟᱱ ᱡᱚᱢ ᱤᱫᱤ ᱦᱩᱭᱩᱜᱼᱟ ᱟᱨ ᱰᱟᱠᱛᱟᱨ ᱴᱷᱮᱡ ᱚᱱᱟ ᱡᱟᱣᱜᱮ ᱵᱤᱰᱟᱹᱣ ᱦᱚᱪᱚᱭ ᱦᱩᱭᱩᱜᱼᱟ ᱡᱮ ᱱᱩᱠᱩ ᱫᱚ ᱢᱮᱱᱟᱜ ᱠᱚᱣᱟ ᱥᱮ ᱵᱟᱝ ᱤᱧᱟᱹᱜ ᱦᱚᱲᱢᱚ ᱨᱮ, ᱱᱩᱱᱟᱹᱜ ᱫᱤᱱ ᱨᱟᱱᱤᱧ ᱡᱚᱢ ᱠᱮᱫᱟ, ᱡᱤᱣᱮᱫ ᱢᱮᱱᱟᱜ ᱠᱚᱣᱟ ᱥᱮ ᱵᱟᱝ᱾ ᱟᱫᱚ ᱨᱟᱱ ᱡᱚᱢ ᱡᱚᱢ ᱛᱮ ᱡᱚᱠᱷᱚᱱ ᱵᱩᱡᱷᱟᱹᱜᱼᱟ, ᱟᱨᱦᱚᱸ ᱢᱤᱫ ᱥᱚᱢᱚᱭ ᱯᱚᱨ ᱟᱨᱦᱚᱸ ᱠᱚ ᱵᱤᱰᱟᱹᱣ ᱮᱭᱟ, ᱛᱚᱠᱷᱚᱱ ᱠᱚ ᱵᱩᱡᱷᱟᱹᱣᱟ ᱡᱮ ᱱᱩᱭᱟᱜ ᱦᱚᱲᱢᱚ ᱨᱮᱫᱚ ᱟᱨ ᱫᱚ ᱵᱟᱹᱱᱩᱜ ᱠᱚᱣᱟ, ᱱᱤᱛ ᱫᱚᱭ ᱯᱷᱟᱸᱠᱟᱭᱟ᱾ ᱟᱪᱪᱷᱟ, ᱩᱱ ᱫᱚ ᱟᱫᱚ ᱜᱤᱫᱽᱨᱟᱹ ᱡᱟᱱᱟᱢᱚᱜ ᱛᱮ ᱥᱮ ᱵᱟᱯᱞᱟᱜ ᱛᱮ ᱫᱚ ᱡᱟᱦᱟᱱᱟᱜ ᱟᱫᱚ ᱚᱥᱩᱵᱤᱫᱷᱟ ᱵᱟᱹᱱᱩᱜ ᱟᱠᱟᱫᱼᱟ᱾ ᱛᱤᱱᱟᱹᱜ ᱫᱤᱱ ᱨᱟᱱ ᱠᱚ ᱡᱚᱢ ᱵᱟᱲᱟᱭ ᱦᱩᱭᱩᱜᱼᱟ ᱱᱤᱭᱟᱹ ᱵᱤ, ᱥᱤ ᱟᱨ ᱵᱟᱝᱠᱷᱟᱱ ᱰᱤ ᱞᱟᱹᱜᱤᱫ ᱛᱮ? ᱚᱱᱟ ᱫᱚ ᱦᱚᱲᱢᱚ ᱪᱮᱛᱟᱱ ᱨᱮ ᱱᱤᱨᱵᱷᱚᱨᱟ, ᱢᱤᱢᱤᱫ ᱜᱚᱴᱮᱡ ᱦᱚᱲᱢᱚ ᱢᱤᱢᱤᱫ ᱜᱚᱴᱮᱡ ᱪᱮᱛᱟᱱ᱾ ᱚᱠᱚᱭᱟᱜ ᱫᱚ ᱨᱩᱠᱷᱤᱭᱟᱹᱣ ᱫᱟᱲᱮ, ᱤᱢᱤᱭᱩᱱ ᱥᱤᱥᱴᱮᱢ ᱵᱟᱝ ᱢᱚᱸᱡᱽ ᱛᱟᱦᱮᱱ ᱛᱟᱠᱚᱣᱟ, ᱚᱠᱚᱭᱟᱜ ᱫᱚ ᱵᱩᱜᱤ ᱜᱮᱭᱟ, ᱚᱱᱟᱛᱮ ᱚᱱᱟ ᱫᱚ ᱵᱮᱥ ᱟᱭᱢᱟ ᱫᱤᱱ ᱜᱮ ᱡᱚᱢ ᱦᱩᱭᱩᱜᱼᱟ ᱨᱟᱱ᱾ ᱚᱠᱚᱭᱟᱜ ᱫᱚ 6 ᱢᱟᱥ ᱡᱚᱢ ᱦᱩᱭᱩᱜᱼᱟ, ᱚᱠᱚᱭ ᱫᱚ 1 ᱵᱚᱪᱷᱚᱨ ᱡᱚᱢ ᱦᱩᱭᱩᱜᱼᱟ, ᱚᱠᱚᱭ ᱫᱚ 2 ᱵᱚᱪᱷᱚᱨ ᱡᱚᱢ ᱦᱩᱭᱩᱜᱼᱟ᱾ ᱱᱚᱣᱟ ᱫᱚ ᱵᱟᱵᱚᱱ ᱜᱚᱴᱟ ᱫᱟᱲᱮᱭᱟᱜᱼᱟ, ᱚᱱᱟ ᱫᱚ ᱚᱱᱟ ᱢᱮᱰᱤᱠᱮᱞ ᱨᱤᱯᱳᱨᱴ ᱪᱮᱫ ᱞᱮᱠᱟᱭ ᱢᱮᱱᱟ ᱚᱱᱠᱟ ᱜᱮ ᱨᱟᱱ ᱡᱚᱢ ᱦᱩᱭᱩᱜᱼᱟ᱾ ᱟᱪᱪᱷᱟ᱾ ᱟᱫᱚ ᱱᱚᱣᱟ ᱦᱮᱯᱟᱴᱟᱭᱴᱤᱥ ᱰᱤ ᱨᱮᱱᱟᱜ ᱦᱚᱸ ᱤᱱᱠᱟᱹ ᱜᱮ ᱠᱟᱱᱟ, ᱞᱚᱠᱠᱷᱚᱱ ᱠᱚᱫᱚ ᱤᱱᱠᱟᱹ ᱜᱮ ᱧᱮᱞᱚᱜᱚᱜᱼᱟ? ᱦᱮᱯᱟᱴᱟᱭᱴᱤᱥ ᱨᱮ ᱵᱤ ᱟᱨ ᱥᱤ ᱱᱩᱠᱤᱱ ᱫᱚᱠᱤᱱ ᱢᱩᱥᱠᱤᱞ ᱠᱟᱱ ᱜᱮᱭᱟ, ᱢᱮᱱᱠᱷᱟᱱ ᱰᱤ ᱚᱠᱚᱭᱴᱟᱜ ᱱᱤᱛ ᱵᱚᱱ ᱢᱮᱛᱟᱭ ᱠᱟᱱ, ᱩᱱᱤ ᱫᱚ ᱵᱤ ᱡᱩᱫᱤ ᱯᱚᱡᱤᱴᱤᱵᱷ ᱮ ᱛᱟᱦᱮᱱ ᱠᱷᱟᱡ ᱛᱚᱵᱮ ᱦᱩᱭ ᱫᱟᱲᱮᱭᱟᱜᱼᱟ᱾ ᱩᱱᱤ ᱫᱚ ᱟᱹᱰᱤ ᱥᱩᱡᱳᱜᱤᱡ ᱦᱮᱯᱟᱴᱟᱭᱴᱤᱥ ᱵᱷᱟᱭᱨᱟᱥ ᱠᱟᱱᱟᱭ᱾ ᱟᱪᱪᱷᱟ᱾ ᱰᱤ ᱫᱚ ᱵᱤ ᱚᱠᱚᱭ ᱯᱚᱡᱤᱴᱤᱵᱷ ᱩᱱᱠᱩ ᱨᱮᱜᱮ ᱦᱩᱭᱩᱜᱼᱟ, ᱰᱤ ᱫᱚ ᱟᱡ ᱛᱮᱫᱚ ᱵᱟᱭ ᱦᱩᱭ ᱫᱟᱲᱮᱭᱟᱜᱼᱟ᱾ ᱚᱱᱟᱛᱮ ᱡᱟᱦᱟᱸ ᱞᱮᱠᱟ ᱰᱤ ᱡᱩᱫᱤ ᱱᱩᱭᱮ ᱧᱟᱢ ᱞᱮᱱᱠᱷᱟᱡ ᱯᱚᱡᱤᱴᱤᱵᱷ ᱡᱟᱦᱟᱸ ᱞᱮᱠᱟᱛᱮ, ᱛᱟᱦᱞᱮ ᱥᱚᱸᱜᱮ ᱥᱚᱸᱜᱮ ᱜᱮ ᱩᱱᱤ ᱦᱮᱯᱟᱴᱟᱭᱴᱤᱥ ᱵᱤ ᱵᱷᱮᱠᱥᱤᱱ ᱮᱢᱟᱭ ᱦᱩᱭᱩᱜᱼᱟ᱾ ᱦᱮᱯᱟᱴᱟᱭᱴᱤᱥ ᱵᱤ ᱢᱟᱨᱟᱣ ᱞᱮᱱᱠᱷᱟᱡ ᱩᱱᱤ ᱰᱤ ᱦᱚᱸᱭ ᱢᱟᱨᱟᱜᱼᱟ᱾ ᱟᱪᱪᱷᱟ, ᱮᱱᱠᱷᱟᱱ ᱦᱮᱯᱟᱴᱟᱭᱴᱤᱥ ᱵᱤ ᱡᱟᱦᱟᱸᱭᱟᱜ ᱢᱮᱱᱟᱜᱼᱟ, ᱩᱱᱤ ᱫᱚ ᱦᱮᱯᱟᱴᱟᱭᱴᱤᱥ ᱰᱤ ᱦᱩᱭᱩᱜ ᱨᱮᱱᱟᱜ ᱪᱟᱱᱥ ᱢᱮᱱᱟᱜᱼᱟ? ᱟᱹᱰᱤ ᱡᱟᱹᱥᱛᱤ ᱢᱮᱱᱟᱜᱼᱟ, ᱦᱩᱭ ᱨᱮᱭᱟᱜ ᱥᱚᱢᱵᱷᱚᱵᱚᱱᱟ ᱢᱮᱱᱟᱜᱼᱟ, ᱦᱩᱭᱩᱜᱼᱟ ᱱᱚᱝᱠᱟ ᱫᱚ ᱠᱟᱛᱷᱟ ᱫᱚ ᱵᱟᱝ ᱠᱟᱱᱟ᱾ ᱤᱱᱟᱹᱛᱮ ᱦᱮᱯᱟᱴᱟᱭᱴᱤᱥ ᱵᱤ ᱴᱮᱠᱟᱣ ᱞᱮᱠᱷᱟᱱ ᱜᱮ ᱵᱤ ᱟᱨ ᱰᱤ ᱱᱤᱭᱟᱹ ᱵᱟᱱᱟᱨ ᱦᱮᱯᱟᱴᱟᱭᱴᱤᱥ ᱜᱮ ᱴᱮᱠᱟᱣ ᱜᱟᱱᱚᱜᱼᱟ, ᱥᱮ ᱪᱮᱫ ᱞᱮᱠᱟ? ᱱᱚᱣᱟ ᱫᱚ ᱰᱟᱠᱛᱟᱨᱤ ᱵᱷᱟᱥᱟ ᱛᱮᱜᱮ ᱢᱮᱱᱫᱟ, ᱵᱤ ᱚᱠᱚᱭᱟᱜ ᱦᱩᱭᱩᱜᱼᱟ, ᱩᱱᱤ ᱪᱮᱛᱟᱱ ᱨᱮ ᱰᱤ ᱦᱩᱭ ᱫᱟᱲᱮᱭᱟᱜᱼᱟ᱾ ᱟᱨ ᱰᱤ ᱦᱩᱭ ᱞᱮᱱᱠᱷᱟᱱ ᱟᱢ ᱫᱚ ᱵᱤ ᱵᱷᱮᱠᱥᱤᱱ ᱮᱢᱚᱜ ᱦᱩᱭᱩᱜᱼᱟ᱾ ᱵᱤ ᱵᱷᱮᱠᱥᱤᱱ ᱮ ᱢᱟᱨᱟᱣ ᱞᱮᱠᱷᱟᱱ ᱩᱱᱤ ᱫᱚ ᱟᱫᱚ ᱵᱟᱭ ᱛᱟᱦᱮᱸ ᱫᱟᱲᱮᱭᱟᱜᱼᱟ᱾ ᱴᱷᱤᱠ, ᱴᱷᱤᱠ᱾ ᱧᱟᱢ ᱞᱮᱱᱠᱷᱟᱡ ᱯᱚᱡᱤᱴᱤᱵᱷ ᱡᱟᱦᱟᱸ ᱞᱮᱠᱟᱛᱮ, ᱛᱟᱦᱞᱮ ᱥᱚᱸᱜᱮ ᱥᱚᱸᱜᱮ ᱜᱮ ᱩᱱᱤ ᱦᱮᱯᱟᱴᱟᱭᱴᱤᱥ ᱵᱤ ᱵᱷᱮᱠᱥᱤᱱ ᱮᱢᱟᱭ ᱦᱩᱭᱩᱜᱼᱟ᱾ ᱦᱮᱯᱟᱴᱟᱭᱴᱤᱥ ᱵᱤ ᱢᱟᱨᱟᱣ ᱞᱮᱱᱠᱷᱟᱡ ᱩᱱᱤ ᱰᱤ ᱦᱚᱸᱭ ᱢᱟᱨᱟᱜᱼᱟ᱾ ᱟᱪᱪᱷᱟ, ᱮᱱᱠᱷᱟᱱ ᱦᱮᱯᱟᱴᱟᱭᱴᱤᱥ ᱵᱤ ᱡᱟᱦᱟᱸᱭᱟᱜ ᱢᱮᱱᱟᱜᱼᱟ, ᱩᱱᱤ ᱫᱚ ᱦᱮᱯᱟᱴᱟᱭᱴᱤᱥ ᱰᱤ ᱦᱩᱭᱩᱜ ᱨᱮᱱᱟᱜ ᱪᱟᱱᱥ ᱢᱮᱱᱟᱜᱼᱟ? ᱟᱹᱰᱤ ᱡᱟᱹᱥᱛᱤ ᱢᱮᱱᱟᱜᱼᱟ, ᱦᱩᱭ ᱨᱮᱭᱟᱜ ᱥᱚᱢᱵᱷᱚᱵᱚᱱᱟ ᱢᱮᱱᱟᱜᱼᱟ, ᱦᱩᱭᱩᱜᱼᱟ ᱱᱚᱝᱠᱟ ᱫᱚ ᱠᱟᱛᱷᱟ ᱫᱚ ᱵᱟᱝ ᱠᱟᱱᱟ᱾ ᱤᱱᱟᱹᱛᱮ ᱦᱮᱯᱟᱴᱟᱭᱴᱤᱥ ᱵᱤ ᱴᱮᱠᱟᱣ ᱞᱮᱠᱷᱟᱱ ᱜᱮ ᱵᱤ ᱟᱨ ᱰᱤ ᱱᱤᱭᱟᱹ ᱵᱟᱱᱟᱨ ᱦᱮᱯᱟᱴᱟᱭᱴᱤᱥ ᱜᱮ ᱴᱮᱠᱟᱣ ᱜᱟᱱᱚᱜᱼᱟ, ᱥᱮ ᱪᱮᱫ ᱞᱮᱠᱟ? ᱱᱚᱣᱟ ᱫᱚ ᱰᱟᱠᱛᱟᱨᱤ ᱵᱷᱟᱥᱟ ᱛᱮᱜᱮ ᱢᱮᱱᱫᱟ, ᱵᱤ ᱚᱠᱚᱭᱟᱜ ᱦᱩᱭᱩᱜᱼᱟ, ᱩᱱᱤ ᱪᱮᱛᱟᱱ ᱨᱮ ᱰᱤ ᱦᱩᱭ ᱫᱟᱲᱮᱭᱟᱜᱼᱟ᱾ ᱟᱨ ᱰᱤ ᱦᱩᱭ ᱞᱮᱱᱠᱷᱟᱱ ᱟᱢ ᱫᱚ ᱵᱤ ᱵᱷᱮᱠᱥᱤᱱ ᱮᱢᱚᱜ ᱦᱩᱭᱩᱜᱼᱟ᱾ ᱵᱤ ᱵᱷᱮᱠᱥᱤᱱ ᱮ ᱢᱟᱨᱟᱣ ᱞᱮᱠᱷᱟᱱ ᱩᱱᱤ ᱫᱚ ᱟᱫᱚ ᱵᱟᱭ ᱛᱟᱦᱮᱸ ᱫᱟᱲᱮᱭᱟᱜᱼᱟ᱾ ᱴᱷᱤᱠ, ᱴᱷᱤᱠ᱾ ᱧᱟᱢ ᱞᱮᱱᱠᱷᱟᱡ ᱯᱚᱡᱤᱴᱤᱵᱷ ᱡᱟᱦᱟᱸ ᱞᱮᱠᱟᱛᱮ, ᱛᱟᱦᱞᱮ ᱥᱚᱸᱜᱮ ᱥᱚᱸᱜᱮ ᱜᱮ ᱩᱱᱤ ᱦᱮᱯᱟᱴᱟᱭᱴᱤᱥ ᱵᱤ ᱵᱷᱮᱠᱥᱤᱱ ᱮᱢᱟᱭ ᱦᱩᱭᱩᱜᱼᱟ᱾ ᱦᱮᱯᱟᱴᱟᱭᱴᱤᱥ ᱵᱤ ᱢᱟᱨᱟᱣ ᱞᱮᱱᱠᱷᱟᱡ ᱩᱱᱤ ᱰᱤ ᱦᱚᱸᱭ ᱢᱟᱨᱟᱜᱼᱟ᱾ ᱟᱪᱪᱷᱟ, ᱮᱱᱠᱷᱟᱱ ᱦᱮᱯᱟᱴᱟᱭᱴᱤᱥ ᱵᱤ ᱡᱟᱦᱟᱸᱭᱟᱜ ᱢᱮᱱᱟᱜᱼᱟ, ᱩᱱᱤ ᱫᱚ ᱦᱮᱯᱟᱴᱟᱭᱴᱤᱥ ᱰᱤ ᱦᱩᱭᱩᱜ ᱨᱮᱱᱟᱜ ᱪᱟᱱᱥ ᱢᱮᱱᱟᱜᱼᱟ? ᱟᱹᱰᱤ ᱡᱟᱹᱥᱛᱤ ᱢᱮᱱᱟᱜᱼᱟ, ᱦᱩᱭ ᱨᱮᱭᱟᱜ ᱥᱚᱢᱵᱷᱚᱵᱚᱱᱟ ᱢᱮᱱᱟᱜᱼᱟ, ᱦᱩᱭᱩᱜᱼᱟ ᱱᱚᱝᱠᱟ ᱫᱚ ᱠᱟᱛᱷᱟ ᱫᱚ ᱵᱟᱝ ᱠᱟᱱᱟ᱾ ᱤᱱᱟᱹᱛᱮ ᱦᱮᱯᱟᱴᱟᱭᱴᱤᱥ ᱵᱤ ᱴᱮᱠᱟᱣ ᱞᱮᱠᱷᱟᱱ ᱜᱮ ᱵᱤ ᱟᱨ ᱰᱤ ᱱᱤᱭᱟᱹ ᱵᱟᱱᱟᱨ ᱦᱮᱯᱟᱴᱟᱭᱴᱤᱥ ᱜᱮ ᱴᱮᱠᱟᱣ ᱜᱟᱱᱚᱜᱼᱟ, ᱥᱮ ᱪᱮᱫ ᱞᱮᱠᱟ? ᱱᱚᱣᱟ ᱫᱚ ᱰᱟᱠᱛᱟᱨᱤ ᱵᱷᱟᱥᱟ ᱛᱮᱜᱮ ᱢᱮᱱᱫᱟ, ᱵᱤ ᱚᱠᱚᱭᱟᱜ ᱦᱩᱭᱩᱜᱼᱟ, ᱩᱱᱤ ᱪᱮᱛᱟᱱ ᱨᱮ ᱰᱤ ᱦᱩᱭ ᱫᱟᱲᱮᱭᱟᱜᱼᱟ᱾ ᱟᱨ ᱰᱤ ᱦᱩᱭ ᱞᱮᱱᱠᱷᱟᱱ ᱟᱢ ᱫᱚ ᱵᱤ ᱵᱷᱮᱠᱥᱤᱱ ᱮᱢᱚᱜ ᱦᱩᱭᱩᱜᱼᱟ᱾ ᱵᱤ ᱵᱷᱮᱠᱥᱤᱱ ᱮ ᱢᱟᱨᱟᱣ ᱞᱮᱠᱷᱟᱱ ᱩᱱᱤ ᱫᱚ ᱟᱫᱚ ᱵᱟᱭ ᱛᱟᱦᱮᱸ ᱫᱟᱲᱮᱭᱟᱜᱼᱟ᱾ ᱴᱷᱤᱠ, ᱴᱷᱤᱠ᱾ ᱮᱢᱟ ᱠᱚ ᱠᱟᱱᱟ᱾ ᱜᱩᱴ ᱛᱮ ᱡᱩᱫᱤ ᱵᱷᱮᱠᱥᱤᱱ ᱨᱮᱱᱟᱜ ᱠᱟᱛᱷᱟ A, B, C, D, E, ᱱᱤᱭᱟᱹ ᱡᱩᱫᱤ ᱜᱩᱴ ᱛᱮ ᱠᱷᱟᱴᱚ ᱛᱮ ᱡᱩᱫᱤ ᱢᱤᱫ ᱫᱷᱟᱣ ᱛᱮ ᱫᱚᱦᱲᱟ ᱛᱮᱢ ᱞᱟᱹᱭᱟ᱾ ᱦᱮᱯᱟᱴᱟᱭᱴᱤᱥ ᱮ ᱵᱷᱮᱠᱥᱤᱱ ᱫᱚ ᱵᱟᱝ ᱞᱟᱜᱟᱜᱼᱟ᱾ ᱟᱪᱪᱷᱟ᱾ ᱡᱩᱫᱤ ᱱᱚᱜᱼᱚ ᱱᱟ ᱠᱚ ᱢᱮᱛᱟᱜ ᱠᱟᱱ ᱮᱱᱰᱮᱢᱤᱠ ᱦᱩᱭᱩᱜ, ᱮᱱᱰᱮᱢᱤᱠ ᱢᱟᱱᱮ ᱦᱩᱭᱩᱜ ᱠᱟᱱᱟ ᱢᱤᱫ ᱡᱟᱭᱜᱟ ᱨᱮ ᱡᱚᱛᱚ ᱦᱚᱲ ᱜᱮ ᱦᱮᱯᱟᱴᱟᱭᱴᱤᱥ ᱧᱟᱢᱮᱫ ᱠᱚᱣᱟ, ᱛᱟᱨ ᱢᱚᱫᱽᱫᱷᱮ ᱠᱚᱢᱡᱩᱨᱤ ᱦᱚᱲ ᱦᱚᱸ ᱢᱮᱱᱟᱜ ᱠᱚᱣᱟ, ᱜᱤᱫᱽᱨᱟᱹ ᱦᱚᱸ ᱢᱮᱱᱟᱜ ᱠᱚᱣᱟ, ᱢᱮᱱᱠᱷᱟᱱ ᱱᱚᱣᱟ ᱡᱟᱭᱜᱟ ᱨᱮ ᱡᱟᱦᱟᱱᱟᱜ ᱫᱟᱜ ᱛᱮ ᱜᱚᱱᱰᱚᱜᱳᱞ ᱟᱠᱟᱱ ᱛᱮ ᱡᱚᱛᱚ ᱦᱚᱲ ᱧᱟᱢ ᱠᱚᱣᱟ᱾ ᱟᱫᱚ ᱱᱚᱜᱼᱚ ᱱᱚᱣᱟ ᱫᱚ ᱟᱵᱚᱨᱮᱱ ᱥᱟᱥᱛᱷᱚ ᱫᱚᱯᱛᱚᱨ ᱩᱱᱠᱩᱣᱟᱜ ᱢᱚᱛᱟᱢᱚᱛ ᱞᱮᱠᱟᱛᱮ ᱩᱱᱠᱩ ᱚᱱᱟ ᱡᱟᱭᱜᱟ ᱨᱮᱱ ᱦᱚᱲ ᱫᱚ ᱫᱚᱨᱠᱟᱨ ᱦᱟᱛᱟᱣ, ᱵᱟᱝᱠᱷᱟᱡ ᱫᱚ ᱵᱟᱝ ᱫᱚᱨᱠᱟᱨ᱾ ᱵᱟᱝ᱾ ᱱᱚᱣᱟ ᱫᱚ ᱥᱟᱯᱷᱟ ᱠᱟᱛᱷᱟ ᱡᱮ ᱡᱚᱠᱷᱚᱱ ᱦᱩᱭᱩᱜᱼᱟ ᱡᱟᱦᱟᱱᱟᱜ, ᱚᱱᱟ ᱮᱱᱰᱮᱢᱤᱠ ᱞᱮᱠᱟ, ᱡᱟᱦᱟᱱᱟᱜ ᱢᱚᱲᱚᱠ ᱞᱮᱠᱟ ᱡᱟᱦᱟᱸ ᱢᱤᱫᱴᱮᱡ ᱡᱟᱭᱜᱟ ᱨᱮ, ᱛᱚᱠᱷᱚᱱ ᱜᱮ ᱦᱟᱛᱟᱣ ᱜᱟᱱᱚᱜᱼᱟ, ᱮᱴᱟᱜ ᱥᱚᱢᱚᱭ ᱫᱚ ᱦᱟᱛᱟᱣ ᱨᱮᱭᱟᱜ ᱫᱚᱨᱠᱟᱨ ᱵᱟᱹᱱᱩᱜᱼᱟ᱾ ᱟᱪᱪᱷᱟ᱾ ᱢᱮᱱᱠᱷᱟᱱ ᱵᱤ ᱫᱚ ᱞᱟᱹᱠᱛᱤ ᱠᱟᱱᱟ᱾ ᱵᱤ ᱫᱚ ᱞᱟᱹᱠᱛᱤ ᱠᱟᱱᱟ, ᱚᱠᱚᱭ ᱥᱟᱫᱷᱟᱨᱚᱱ ᱦᱚᱲ ᱦᱚᱸᱭ ᱦᱟᱛᱟᱣ ᱫᱟᱲᱮᱭᱟᱜᱼᱟ ᱵᱟᱝ ᱦᱩᱭᱩᱜ ᱞᱟᱹᱜᱤᱫ, ᱚᱠᱚᱭᱟᱜ ᱯᱟᱹᱴᱤ ᱥᱮ ᱵᱟᱡᱟᱜ ᱨᱮᱭᱟᱜ, ᱢᱟᱭᱟᱢ ᱨᱮᱭᱟᱜ ᱠᱚᱱᱴᱟᱠᱴ ᱥᱚᱢᱵᱷᱚᱵᱚᱱᱟ ᱛᱟᱦᱮᱱᱟ, ᱩᱱᱠᱩ ᱢᱟᱠᱚ ᱦᱟᱛᱟᱣ ᱛᱮᱜᱮ ᱦᱩᱭᱩᱜ ᱛᱟᱠᱚᱣᱟ᱾ ᱡᱮᱢᱚᱱ ᱰᱟᱠᱛᱟᱨ, ᱱᱟᱨᱥ, ᱥᱴᱩᱰᱮᱱᱴ, ᱦᱮᱸ, ᱛᱟᱨᱯᱚᱨ ᱱᱩᱠᱩ ᱜᱨᱩᱯ ᱰᱤ ᱥᱴᱟᱯ, ᱱᱩᱠᱩ ᱦᱟᱥᱯᱟᱛᱟᱞ ᱠᱚᱨᱮ ᱚᱠᱚᱭ ᱠᱚ ᱠᱟᱹᱢᱤ ᱠᱟᱱᱟ, ᱱᱩᱠᱩ ᱞᱟᱹᱜᱤᱫ ᱫᱚ ᱦᱟᱛᱟᱣ ᱫᱚᱨᱠᱟᱨ ᱠᱟᱱᱟ᱾ ᱱᱩᱠᱩ ᱪᱷᱟᱲᱟ ᱦᱚᱸ ᱚᱠᱚᱭ ᱡᱩᱫᱤ ᱠᱚ ᱢᱮᱱ ᱠᱷᱟᱡ ᱤᱧ ᱦᱟᱛᱟᱣᱟ ᱟᱨ ᱟᱹᱰᱤᱧ ᱛᱟᱦᱮᱱᱟ, ᱛᱟᱦᱞᱮ ᱱᱚᱣᱟ ᱠᱷᱚᱡ, ᱦᱮᱯᱟᱴᱟᱭᱴᱤᱥ ᱵᱤ ᱠᱷᱚᱡ, ᱩᱱᱠᱩ ᱦᱚᱸᱠᱚ ᱦᱟᱛᱟᱣ ᱫᱟᱲᱮᱭᱟᱜᱼᱟ ᱱᱚᱣᱟ ᱰᱳᱡᱽ ᱛᱮ᱾ ᱦᱮᱯᱟᱴᱟᱭᱴᱤᱥ ᱥᱤ ᱨᱮᱭᱟᱜ ᱫᱚ ᱠᱳᱱᱳ ᱵᱷᱮᱠᱥᱤᱱ ᱵᱟᱹᱱᱩᱜᱼᱟ᱾ ᱟᱪᱪᱷᱟ᱾ ᱦᱮᱯᱟᱴᱟᱭᱴᱤᱥ ᱰᱤ ᱨᱮᱭᱟᱜ ᱵᱟᱹᱱᱩᱜᱼᱟ᱾ ᱠᱟᱛᱷᱟ ᱫᱚ ᱦᱩᱭᱩᱜ ᱠᱟᱱᱟ ᱱᱤᱛ ᱫᱚ ᱦᱮᱯᱟᱴᱟᱭᱴᱤᱥ ᱵᱤ ᱵᱷᱮᱠᱥᱤᱱ᱾ ᱮ ᱦᱚᱸ ᱢᱮᱱᱟᱜᱼᱟ, ᱵᱤ ᱦᱚᱸ ᱢᱮᱱᱟᱜᱼᱟ᱾ ᱮ ᱫᱚ ᱦᱩᱭᱩᱜ ᱠᱟᱱᱟ ᱚᱱᱮ ᱠᱚ ᱢᱮᱱ ᱚᱯᱥᱚᱱᱟᱞ, ᱦᱟᱛᱟᱣ ᱫᱟᱲᱮᱭᱟᱜᱼᱟᱢ, ᱵᱟᱢ ᱦᱟᱛᱟᱣ ᱫᱟᱲᱮᱭᱟᱜᱼᱟ᱾ ᱟᱫᱚ ᱯᱚᱨᱤᱥᱛᱷᱤᱛᱤ ᱦᱩᱭᱩᱜᱼᱟ᱾ ᱵᱤ ᱫᱚ ᱦᱟᱛᱟᱣ ᱦᱩᱭᱩᱜ ᱛᱟᱢᱟ ᱚᱱᱠᱟᱱ ᱡᱟᱭᱜᱟ ᱨᱮᱢ ᱠᱟᱹᱢᱤ ᱠᱷᱟᱡ, ᱟᱨ ᱟᱢᱟᱜ ᱠᱩᱥᱤ ᱛᱮᱢ ᱦᱟᱛᱟᱣ ᱫᱟᱲᱮᱭᱟᱜᱼᱟ᱾ ᱡᱩᱫᱤ ᱵᱟᱝ ᱦᱩᱭᱩᱜ ᱞᱟᱹᱜᱤᱫ ᱤᱧ ᱦᱟᱛᱟᱣ ᱠᱷᱟᱡ, ᱚᱠᱟ ᱦᱤᱞᱳᱜ ᱪᱚ ᱦᱟᱥᱯᱟᱛᱟᱞ ᱵᱷᱚᱨᱛᱤ ᱦᱩᱭᱩᱜ ᱛᱤᱧ, ᱚᱠᱟ ᱦᱤᱞᱳᱜ ᱪᱚᱠᱚ ᱯᱟᱹᱴᱤᱧ, ᱚᱠᱟ ᱦᱤᱞᱳᱜ ᱪᱚ ᱚᱠᱚᱭᱟᱜ ᱯᱮᱥᱮᱱᱴ ᱨᱮ ᱵᱞᱟᱰ ᱮᱢ ᱦᱟᱛᱟᱣ ᱦᱩᱭᱩᱜ ᱛᱤᱧ, ᱚᱠᱟ ᱦᱤᱞᱳᱜ ᱚᱠᱟ ᱥᱩᱭ ᱛᱮ ᱪᱚᱠᱚ ᱯᱟᱹᱴᱤᱧ, ᱚᱱᱟ ᱵᱚᱛᱚᱨ ᱠᱚ ᱛᱟᱦᱮᱱ ᱠᱷᱟᱡ, ᱦᱟᱛᱟᱣ ᱛᱟᱦᱮᱱ ᱠᱷᱟᱡ ᱜᱮ ᱵᱩᱜᱤᱭᱟ᱾ ᱟᱪᱪᱷᱟ, ᱟᱨ ᱥᱤ ᱟᱨ ᱰᱤ ᱵᱟᱵᱚᱫ ᱛᱮᱫᱚ? ᱥᱤ ᱨᱮᱭᱟᱜ ᱫᱚ ᱵᱷᱮᱠᱥᱤᱱ ᱵᱟᱹᱱᱩᱜᱼᱟ, ᱰᱤ ᱨᱮᱭᱟᱜ ᱦᱚᱸ ᱵᱷᱮᱠᱥᱤᱱ ᱫᱚᱨᱠᱟᱨ ᱵᱟᱹᱱᱩᱜᱼᱟ, ᱟᱨ ᱤ ᱨᱮᱭᱟᱜ ᱦᱚᱸ ᱵᱟᱹᱱᱩᱜᱼᱟ᱾ ᱟᱪᱪᱷᱟ, ᱱᱤᱛᱚᱜ ᱫᱚ ᱡᱩᱫᱤ ᱥᱟᱱᱟᱢᱟᱜ ᱠᱚ ᱢᱤᱫ ᱠᱟᱛᱮ ᱡᱩᱫᱤ ᱱᱚᱝᱠᱟ ᱠᱷᱟᱴᱚ ᱛᱮ ᱡᱩᱫᱤᱢ ᱞᱟᱹᱭᱟ ᱡᱮ ᱦᱮᱯᱟᱴᱟᱭᱴᱤᱥ, ᱥᱟᱱᱟᱢ ᱞᱮᱠᱟᱱᱟᱜ ᱦᱮᱯᱟᱴᱟᱭᱴᱤᱥ ᱠᱷᱚᱱ ᱥᱟᱺᱜᱤᱧ ᱨᱮ, ᱥᱟᱦᱟ ᱨᱮ ᱛᱟᱦᱮᱸ ᱞᱟᱹᱜᱤᱫ ᱛᱮᱫᱚ ᱪᱮᱫ ᱠᱚ ᱪᱤᱠᱟᱹᱭ ᱛᱮᱱᱟᱜ ᱢᱮᱱᱟᱜ ᱟᱠᱟᱫᱟ? ᱯᱟᱹᱦᱤᱞ ᱨᱮᱫᱚᱧ ᱢᱮᱱᱟ ᱮ ᱟᱨ ᱤ ᱨᱮᱭᱟᱜ ᱦᱮᱯᱟᱴᱟᱭᱴᱤᱥ, ᱚᱠᱟ ᱫᱚ ᱫᱟᱜ ᱛᱮ ᱵᱚᱞᱚᱜᱼᱟ, ᱥᱟᱯᱷᱟ ᱫᱟᱜ ᱵᱚᱱ ᱧᱩᱭᱟ᱾ ᱟᱨ ᱡᱩᱫᱤ ᱟᱵᱚᱣᱟᱜ ᱫᱟᱜ ᱵᱮᱯᱟᱨ ᱛᱮ ᱥᱚᱱᱫᱮᱦᱚ ᱛᱟᱦᱮᱱ ᱛᱟᱵᱚᱱ ᱠᱷᱟᱡ ᱡᱚᱢ ᱧᱩ ᱵᱮᱯᱟᱨ ᱨᱮ, ᱛᱟᱦᱚᱞᱮ ᱫᱚ ᱚᱱᱟ ᱫᱚ ᱟᱵᱚ ᱫᱚ ᱞᱚᱞᱚ ᱥᱮ ᱦᱮᱰᱮᱡ ᱠᱟᱛᱮ ᱵᱚᱱ ᱧᱩᱭᱟ᱾ ᱛᱟᱦᱚᱞᱮ ᱫᱚ ᱱᱚᱣᱟ ᱫᱚ ᱵᱷᱟᱭᱨᱟᱥ ᱵᱟᱠᱚ ᱵᱟᱧᱪᱟᱣ ᱛᱟᱦᱮᱱᱟ, ᱟᱫᱚ ᱚᱱᱟᱛᱮ ᱵᱟᱝ ᱧᱟᱢ ᱵᱚᱱᱟ᱾ ᱦᱩᱭ ᱞᱮᱱ ᱠᱷᱟᱡ ᱟᱵᱚ ᱡᱤᱨᱟᱹᱣ ᱨᱮᱵᱚᱱ ᱛᱟᱦᱮᱱᱟ, ᱱᱟᱯᱟᱭ ᱟᱨ ᱵᱩᱜᱤ ᱡᱚᱢ ᱵᱚᱱ ᱡᱚᱢᱟ, ᱥᱟᱯᱷᱟ ᱥᱟᱹᱯᱷᱤ ᱡᱚᱢ, ᱟᱨ ᱥᱩᱱᱩᱢ ᱢᱚᱥᱞᱟ ᱠᱚ ᱠᱚᱢ᱾ ᱟᱨ ᱚᱠᱟᱴᱟᱜ ᱠᱚ ᱢᱮᱛᱟᱜ ᱠᱟᱱᱟ ᱨᱮᱦᱮᱫ ᱨᱟᱱ ᱠᱚ, ᱦᱟᱱᱟ ᱨᱟᱱ ᱠᱚ, ᱦᱮᱸ, ᱚᱠᱟᱴᱟᱜ ᱵᱟᱵᱚᱱ ᱵᱟᱰᱟᱭ ᱚᱱᱟ ᱫᱚ ᱵᱟᱵᱚᱱ ᱠᱟᱹᱢᱤᱭᱟ᱾ ᱡᱤᱨᱟᱹᱣ ᱨᱮ ᱛᱟᱦᱮᱱ ᱠᱷᱟᱡ ᱱᱚᱣᱟ ᱫᱚ ᱢᱤᱫ ᱪᱟᱸᱫᱚ ᱢᱚᱫᱽᱫᱷᱮ ᱛᱮᱜᱮ ᱟᱡ ᱛᱮᱜᱮ ᱵᱮᱥᱚᱜᱼᱟ᱾ ᱵᱤ ᱠᱷᱟᱡ ᱦᱩᱭ ᱞᱮᱱ ᱠᱷᱟᱡ ᱫᱚ ᱟᱵᱚ ᱫᱚ ᱦᱟᱥᱯᱟᱛᱟᱞ ᱨᱮ ᱚᱵᱚᱥᱥᱳᱭ ᱵᱚᱱ ᱪᱟᱞᱟᱜᱼᱟ᱾ ᱠᱟᱨᱚᱱ ᱟᱵᱚ ᱩᱱᱠᱩ ᱵᱷᱟᱭᱨᱟᱥ ᱵᱟᱵᱚᱱ ᱞᱮᱠᱷᱟ ᱫᱟᱲᱮᱭᱟᱠᱚᱣᱟ, ᱦᱚᱲᱢᱚ ᱨᱮ ᱛᱤᱱᱟᱹᱜ ᱢᱮᱱᱟᱜ ᱠᱚᱣᱟ, ᱰᱟᱠᱛᱟᱨ ᱠᱚ ᱞᱮᱠᱷᱟ ᱠᱚᱣᱟ, ᱢᱟᱭᱟᱢ ᱠᱷᱚᱡ ᱠᱚ ᱞᱮᱠᱷᱟ ᱩᱰᱩᱠ ᱠᱚᱣᱟ᱾ ᱚᱱᱠᱟᱛᱮ ᱨᱟᱱ ᱠᱚ ᱮᱢᱟ, ᱩᱱᱟᱹᱜ ᱫᱤᱱ ᱨᱟᱱ ᱠᱚ ᱮᱢᱟ᱾ ᱟᱨ ᱚᱱᱟ ᱚᱲᱟᱜ ᱨᱮ ᱦᱩᱭ ᱞᱮᱱ ᱠᱷᱟᱡ ᱫᱚ ᱵᱷᱮᱠᱥᱤᱱ, ᱚᱠᱚᱭ ᱟᱡ ᱨᱮᱱ ᱡᱩᱨᱤ ᱯᱟᱹᱨᱤ ᱢᱮᱱᱟᱭᱟ, ᱵᱷᱮᱠᱥᱤᱱ ᱦᱟᱛᱟᱣ ᱨᱮᱭᱟᱜ ᱞᱟᱹᱠᱛᱤ ᱠᱟᱱ ᱛᱟᱭᱟ᱾ ᱩᱱ ᱫᱚ ᱵᱟᱱᱟᱨ ᱦᱚᱲ ᱜᱮ ᱦᱟᱛᱟᱣ ᱞᱟᱹᱠᱛᱤ ᱠᱟᱱᱟ᱾ ᱞᱟᱹᱠᱛᱤ ᱠᱟᱱᱟ᱾ ᱟᱨ ᱱᱚᱜᱼᱚ ᱱᱚᱣᱟ ᱵᱷᱮᱠᱥᱤᱱ ᱠᱚᱫᱚ ᱠᱚ, ᱵᱤ ᱵᱷᱮᱠᱥᱤᱱ ᱫᱚ ᱦᱟᱛᱟᱣ ᱦᱩᱭᱩᱜ ᱛᱟᱠᱚᱣᱟ, ᱚᱠᱚᱭ ᱱᱚᱜᱼᱚ ᱱᱚᱝᱠᱟᱱ ᱡᱟᱭᱜᱟ ᱠᱚᱨᱮ ᱠᱟᱹᱢᱤ ᱠᱟᱱᱟ, ᱚᱠᱚᱭ ᱥᱩᱭ ᱯᱟᱹᱴᱤ ᱨᱮᱭᱟᱜ, ᱵᱟᱡᱟᱣ ᱨᱮᱭᱟᱜ, ᱢᱟᱭᱟᱢ ᱨᱮᱭᱟᱜ, ᱡᱚᱴᱮᱫ ᱨᱮᱭᱟᱜ ᱡᱚᱠᱷᱚᱱ ᱵᱚᱛᱚᱨ ᱛᱟᱦᱮᱱᱟ, ᱚᱱᱟ ᱠᱚ ᱡᱟᱭᱜᱟ ᱠᱚᱨᱮ ᱠᱟᱹᱢᱤᱭᱟ᱾ ᱚᱱᱟ ᱠᱟᱛᱮ ᱦᱚᱸ ᱚᱠᱚᱭ ᱦᱚᱸ ᱡᱩᱫᱤ ᱢᱮᱱ ᱠᱷᱟᱡ, "ᱤᱧ ᱫᱚ ᱟᱸᱴ ᱜᱤᱧ ᱛᱟᱦᱮᱱ ᱥᱟᱱᱟᱭᱮᱫᱤᱧ ᱠᱟᱱᱟ ᱦᱮᱯᱟᱴᱟᱭᱴᱤᱥ ᱵᱤ", ᱛᱟᱦᱚᱞᱮ ᱱᱮᱛᱟᱨ ᱫᱚ ᱱᱮᱥᱱᱟᱞ ᱤᱢᱤᱭᱩᱱᱟᱭᱡᱮᱥᱚᱱ ᱯᱨᱳᱜᱨᱟᱢ ᱨᱮᱫᱚ ᱜᱤᱫᱽᱨᱟᱹ ᱫᱚ ᱮᱢᱟ ᱠᱟᱱ ᱜᱮᱭᱟ ᱠᱚ ᱦᱮᱯᱟᱴᱟᱭᱴᱤᱥ ᱵᱤ ᱫᱚ᱾ ᱟᱪᱪᱷᱟ, ᱜᱤᱫᱽᱨᱟᱹ ᱠᱚᱫᱚ ᱦᱟᱥᱯᱟᱛᱟᱞ ᱠᱷᱚᱱ ᱱᱤᱭᱟᱹ ᱦᱮᱯᱟᱴᱟᱭᱴᱤᱥ ᱵᱤ ᱨᱮᱱᱟᱜ ᱵᱷᱮᱠᱥᱤᱱ ᱠᱚ ᱮᱢᱟ ᱠᱚ ᱠᱟᱱ ᱜᱮᱭᱟ᱾ ᱠᱚ ᱪᱟᱞᱟᱜ ᱠᱟᱱᱟ, ᱡᱚᱛᱚ ᱵᱟᱨ ᱠᱚ ᱪᱟᱞᱟᱜᱼᱟ, ᱛᱚᱛᱚ ᱵᱟᱨ ᱵᱷᱮᱠᱥᱤᱱ ᱠᱚ ᱧᱟᱢᱟ᱾ ᱚᱱᱟ ᱢᱤᱫᱴᱮᱱ ᱦᱟᱥᱯᱟᱛᱟᱞ ᱪᱟᱞᱟᱣ ᱠᱟᱛᱮ ᱢᱤᱫᱴᱮᱱ ᱵᱷᱮᱠᱥᱤᱱ ᱧᱟᱢ ᱨᱮᱭᱟᱜ ᱯᱟᱹᱴᱤ ᱥᱩᱭ ᱵᱚᱛᱚᱨ ᱨᱮᱭᱟᱜ ᱵᱚᱛᱚᱨ ᱛᱟᱦᱮᱱᱟ᱾ ᱟᱫᱚ ᱚᱱᱟ ᱵᱚᱛᱚᱨ ᱠᱷᱚᱡ ᱟᱸᱴ ᱞᱟᱹᱜᱤᱫ ᱯᱟᱹᱦᱤᱞ ᱨᱮᱜᱮ ᱩᱱᱠᱩ ᱜᱤᱫᱽᱨᱟᱹ ᱫᱚ ᱚᱱᱟ ᱵᱷᱮᱠᱥᱤᱱ ᱠᱚ ᱮᱢᱟ ᱠᱚᱣᱟ, ᱟᱸᱴ ᱜᱮᱠᱚ ᱛᱟᱦᱮᱱᱟ, ᱟᱫᱚ ᱵᱟᱝ ᱦᱩᱭᱩᱜ ᱛᱟᱠᱚᱣᱟ᱾ ᱮᱴᱟᱜ ᱞᱮᱠᱟᱱᱟᱜ ᱠᱚ ᱦᱮᱯᱟᱴᱟᱭᱴᱤᱥ ᱠᱚ ᱟᱞᱚ ᱧᱟᱢ ᱠᱚᱢᱟ, ᱚᱱᱟ ᱞᱟᱹᱜᱤᱫ ᱛᱮᱦᱚᱸ ᱱᱤᱝᱠᱟᱱᱟᱜ ᱵᱷᱮᱠᱥᱤᱱ ᱠᱚ ᱮᱢᱟ ᱠᱚ ᱠᱟᱱᱟ᱾ ᱱᱚᱣᱟ ᱥᱚᱸᱜᱮᱧ ᱢᱮᱱᱮᱫ ᱠᱟᱱ ᱫᱚ, ᱯᱟᱹᱦᱤᱞ ᱟᱫᱚ ᱮ ᱠᱮᱞᱟᱝ ᱢᱮᱱ ᱠᱮᱫᱟ, ᱟᱨ ᱱᱤᱛ ᱫᱚ ᱵᱤ ᱥᱤ ᱰᱤ ᱨᱮᱭᱟᱜ ᱤᱧ ᱢᱮᱱᱮᱫ ᱠᱟᱱ, ᱟᱵᱚ ᱫᱚ ᱢᱮᱞᱟ ᱢᱮᱥᱟ, ᱨᱟᱥᱟ, ᱱᱚᱜᱼᱚ ᱱᱚᱝᱠᱟ ᱡᱮᱱᱚ ᱟᱞᱚ ᱢᱮᱥᱟᱜ, ᱱᱚᱣᱟ ᱦᱚᱸ ᱟᱵᱚ ᱠᱷᱮᱭᱟᱞ ᱵᱚᱱ ᱫᱚᱦᱚᱭ ᱛᱟᱵᱚᱱᱟ᱾ ᱟᱨ ᱚᱱᱮ ᱟᱫᱚᱢ ᱦᱚᱲ ᱫᱚ ᱱᱤᱡᱮ ᱛᱮᱠᱚ ᱯᱟᱹᱴᱤᱜᱼᱟ, ᱰᱨᱟᱜᱽᱥ ᱠᱚ ᱦᱟᱛᱟᱣᱟ, ᱟᱫᱚᱢ ᱦᱚᱲ ᱫᱚᱠᱚ ᱠᱷᱚᱫᱟ ᱦᱚᱪᱚᱜᱼᱟ, ᱴᱟᱴᱩ ᱦᱚᱪᱚᱜᱼᱟ ᱠᱚ᱾ ᱦᱮᱸ, ᱱᱚᱣᱟ ᱠᱚ ᱡᱮᱱᱚ ᱟᱞᱚᱵᱚᱱ ᱦᱟᱛᱟᱣ, ᱠᱟᱨᱚᱱ ᱱᱚᱜᱼᱚ ᱱᱚᱣᱟ ᱠᱚᱫᱚ ᱢᱤᱫᱴᱮᱡ ᱥᱩᱭ ᱛᱮᱜᱮ ᱠᱚ ᱯᱟᱹᱴᱤᱭᱟ᱾ ᱟᱨ ᱟᱵᱚ ᱫᱚ ᱚᱱᱟ ᱫᱚ ᱵᱟᱵᱚᱱ ᱞᱟᱹᱭ ᱫᱟᱲᱮᱭᱟᱜᱼᱟ ᱡᱮ ᱛᱤᱥ ᱤᱧ ᱢᱟᱭᱟᱢ ᱠᱚ ᱤᱢᱟᱹᱧᱟ ᱵᱟᱠᱚ ᱤᱢᱟᱹᱧᱟ, ᱚᱱᱟ ᱫᱚ ᱰᱟᱠᱛᱟᱨ ᱢᱟ ᱵᱤᱰᱟᱹᱣ ᱠᱟᱛᱮ ᱠᱚ ᱮᱢᱟᱢᱟ᱾ ᱟᱫᱚ ᱱᱚᱜᱼᱚ ᱱᱚᱝᱠᱟᱱᱟᱜ ᱟᱡᱟᱨ ᱠᱚ ᱧᱟᱧᱟᱢ ᱠᱷᱟᱱ, ᱪᱮᱫ ᱞᱮᱠᱟ ᱥᱚᱨᱠᱟᱨᱤ ᱦᱟᱥᱯᱟᱛᱟᱞ ᱨᱮ ᱱᱤᱭᱟᱹ ᱠᱚᱨᱮᱱᱟᱜ ᱛᱤᱠᱤᱪᱷᱟ ᱨᱮᱱᱟᱜ ᱵᱚᱱᱫᱮᱡ ᱢᱮᱱᱟᱜ ᱟᱠᱟᱫᱟ? ᱟᱹᱰᱤ ᱢᱚᱡᱽ ᱢᱮᱱᱟᱜᱼᱟ᱾ ᱱᱮᱛᱟᱨ ᱫᱚ ᱡᱚᱛᱚ ᱡᱟᱭᱜᱟ ᱨᱮ ᱱᱚᱣᱟ ᱪᱤᱠᱤᱛᱥᱟ ᱢᱮᱱᱟᱜᱼᱟ᱾ ᱟᱪᱪᱷᱟ᱾ ᱟᱫᱚ ᱱᱚᱣᱟ ᱦᱮᱯᱟᱴᱟᱭᱴᱤᱥ ᱮ ᱞᱟᱹᱜᱤᱫ ᱫᱚ ᱵᱟᱠᱚ ᱵᱷᱚᱨᱛᱤᱭᱮᱫ ᱠᱚᱣᱟ᱾ ᱟᱨ ᱚᱱᱮ ᱠᱚ ᱢᱮᱱ, ᱥᱤ ᱦᱚᱸ ᱟᱹᱰᱤ ᱠᱚᱢ ᱠᱚ ᱧᱟᱢᱚᱜ ᱠᱟᱱᱟ᱾ ᱰᱤ ᱟᱨ ᱤ ᱞᱟᱹᱜᱤᱫ ᱫᱚ ᱵᱟᱝ ᱵᱷᱚᱨᱛᱤ ᱦᱩᱭᱩᱜ ᱠᱟᱱᱟ᱾ ᱢᱮᱱᱠᱷᱟᱱ ᱵᱤ ᱟᱨ ᱥᱤ ᱞᱟᱹᱜᱤᱫ ᱫᱚ ᱵᱷᱚᱨᱛᱤ ᱦᱩᱭᱩᱜᱼᱟ᱾ ᱥᱤ ᱡᱩᱫᱤ ᱦᱩᱭᱩᱜ ᱠᱷᱟᱡ ᱟᱨ ᱵᱤ ᱦᱩᱭᱩᱜ ᱠᱷᱟᱡ, ᱛᱟᱦᱚᱞᱮ ᱫᱚ ᱚᱵᱚᱥᱥᱚ ᱜᱮ ᱦᱟᱥᱯᱟᱛᱟᱞ ᱪᱟᱞᱟᱜ ᱦᱩᱭᱩᱜᱼᱟ᱾ ᱰᱟᱠᱛᱟᱨ ᱪᱮᱫ ᱞᱮᱠᱟᱭ ᱢᱮᱛᱟᱢ ᱠᱟᱱᱟ, ᱡᱩᱫᱤ ᱵᱷᱚᱨᱛᱤ ᱦᱩᱭᱩᱜ ᱠᱷᱟᱡ ᱚᱱᱟ ᱞᱚᱠᱠᱷᱚᱱ ᱩᱱᱤ ᱧᱮᱞᱟ, ᱪᱤᱱᱦᱟᱹ ᱠᱚᱭ ᱧᱮᱞᱟ, ᱟᱨ ᱚᱱᱟ ᱪᱷᱟᱲᱟ ᱠᱟᱛᱮ ᱦᱚᱸ ᱚᱲᱟᱜ ᱠᱷᱚᱡ ᱦᱚᱸ ᱡᱟᱛᱟᱭᱟᱛ᱾ ᱠᱤᱱᱛᱩ ᱢᱮᱱᱠᱷᱟᱱ ᱱᱤᱛ ᱫᱚ ᱵᱮᱵᱚᱥᱛᱷᱟ ᱡᱚᱛᱚ ᱜᱮ ᱢᱮᱱᱟᱜᱼᱟ ᱥᱚᱨᱠᱟᱨᱤ ᱦᱟᱥᱯᱟᱛᱟᱞ ᱨᱮ᱾ ᱡᱚᱛᱷᱟᱛ ᱚᱠᱛᱚ ᱨᱮ ᱪᱤᱠᱤᱛᱥᱟ ᱦᱩᱭ ᱞᱮᱱᱠᱷᱟᱱ ᱵᱮᱥ ᱦᱚᱸ ᱵᱮᱥᱚᱜᱚᱜᱼᱟ᱾ ᱵᱮᱥᱚᱜᱚᱜᱼᱟ, ᱵᱮᱥᱚᱜᱚᱜᱼᱟ᱾ ᱦᱳᱭ᱾ ᱛᱮᱦᱮᱧᱟᱜ ᱱᱤᱭᱟᱹ ᱜᱟᱞᱢᱟᱨᱟᱣ ᱨᱮ ᱥᱮᱴᱮᱨᱮᱢ ᱛᱟᱦᱮᱸ ᱠᱟᱱᱟ ᱰᱟᱠᱛᱟᱨ ᱯᱨᱮᱢ ᱠᱩᱢᱟᱨ ᱦᱟᱸᱥᱫᱟ᱾ ᱢᱟ ᱰᱟᱠᱛᱟᱨ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱟᱹᱰᱤ ᱡᱚᱦᱟᱨ᱾ ᱟᱸᱡᱚᱢ ᱠᱮᱫ ᱛᱟᱵᱚᱱᱟᱯᱮ ᱦᱮᱯᱟᱴᱟᱭᱴᱤᱥ ᱨᱮᱱᱟᱜ ᱚᱡᱮ ᱟᱨ ᱛᱤᱠᱤᱪᱷᱟ ᱵᱟᱵᱚᱫ ᱛᱮ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱫᱚᱥᱟᱨ ᱦᱟᱹᱴᱤᱧ᱾ ᱠᱩᱠᱞᱤ ᱨᱮᱫᱚᱭ ᱛᱟᱦᱮᱸ ᱠᱟᱱᱟ ᱥᱩᱛᱩᱞᱟᱞ ᱥᱚᱨᱮᱱ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱞᱟᱯᱤ ᱦᱟᱸᱥᱫᱟ ᱥᱟᱶᱛᱮᱱ ᱠᱚᱣᱟᱜ ᱥᱮᱨᱮᱧ, ᱚᱨᱡᱩᱱ ᱥᱚᱨᱮᱱᱟ ᱥᱟᱶᱛᱮᱱ ᱠᱚᱣᱟᱜ ᱥᱮᱨᱮᱧ ᱟᱨ ᱫᱩᱞᱟᱞᱤ ᱵᱟᱞᱟ ᱥᱚᱨᱮᱱᱟ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱨᱚᱫᱷᱟᱱ ᱢᱚᱱᱛᱨᱤ ᱡᱤᱵᱚᱱ ᱡᱳᱛᱤ ᱵᱤᱢᱟ ᱡᱳᱡᱚᱱᱟ ᱵᱟᱵᱚᱫ ᱛᱮ ᱛᱷᱩᱛᱤ, ᱛᱷᱩᱛᱤᱭᱟᱭ ᱨᱚᱵᱤᱱᱫᱨᱚᱱᱟᱛᱷ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾